ᱜᱮᱱᱮᱥᱤᱥ ᱨᱮᱭᱟᱜ ᱯᱩᱛᱷᱤ, तो चलिए हम निकालेंगे गेनेसिस का 1 ᱨᱮᱭᱟᱜ 2 ᱟᱨ 3᱾ 1 का 2 और 3। 4 ᱦᱟᱹᱵᱤᱡ᱾ ᱵᱟᱝ, 3 ᱦᱟᱹᱵᱤᱡ᱾ हालेलुया। ᱪᱮᱫ ᱞᱮᱠᱟ ᱟᱵᱚ ᱱᱚᱰᱮ ᱵᱚᱱ ᱯᱟᱲᱦᱟᱣ ᱠᱮᱫᱟ? जैसे हमने यहाँ पढ़ा, ᱢᱮᱱᱫᱟᱭ, ᱟᱨ ᱚᱛ ᱫᱚ ᱟᱹᱞᱢᱟᱹᱞ ᱟᱨ ᱥᱩᱱ ᱜᱮ ᱛᱟᱦᱮᱸ ᱠᱟᱱᱟ᱾ जैसे जल के ऊपर अंधियारा और उसके ऊपर परमेश्वर का आत्मा। ᱟᱹᱞᱢᱟᱹᱞ ᱟᱨ ᱥᱩᱱ ᱜᱮ ᱫᱷᱟᱹᱨᱛᱤ ᱛᱟᱦᱮᱸ ᱠᱟᱱᱟ᱾ बेडौल और सुनसान था धरती, पृथ्वी। ᱢᱮᱱᱠᱷᱟᱱ ᱱᱤᱛᱚᱜ ᱟᱵᱚ ᱵᱚᱱ ᱧᱮᱞ ᱫᱟ ᱛᱤᱱᱟᱹᱜ ᱢᱚᱡᱽ ᱫᱷᱟᱹᱨᱛᱤ᱾ लेकिन अभी हम देख पा रहे हैं कितना अच्छा लगता है देखने में धरती। ᱟᱨ ᱛᱚᱵᱮ ᱫᱩᱞᱟᱹᱲᱤᱭᱟᱹ, ᱟᱨ ᱚᱱᱟ ᱟᱹᱞᱢᱟᱹᱞ ᱫᱷᱟᱹᱨᱛᱤ ᱜᱮ ᱛᱮᱦᱮᱧ ᱟᱵᱚ ᱵᱚᱱ ᱧᱮᱞ ᱫᱟ ᱟᱹᱰᱤ ᱢᱚᱡᱽ ᱵᱮᱱᱟᱣ ᱟᱠᱟᱱᱟ᱾ तो उस बेडौल और सुनसान पृथ्वी को ही हम आज देख सकते हैं, कितना अच्छा लगता है देखने में। ᱟᱨ ᱱᱚᱣᱟ ᱫᱷᱟᱹᱨᱛᱤ ᱵᱟᱝ ᱵᱟᱹᱜᱤ ᱥᱟᱱᱟ ᱠᱟᱱᱟ᱾ और इस पृथ्वी को छोड़ने का मन नहीं कर रहा है। ᱟᱨ ᱱᱚᱣᱟ ᱫᱷᱟᱹᱨᱛᱤ ᱞᱟᱹᱜᱤᱫ ᱦᱚᱲ ᱠᱚ ᱨᱮᱡᱚᱜᱚᱜ ᱠᱟᱱᱟ᱾ और इस धरती के लिए, इस पृथ्वी के लिए लोग झगड़ा, लड़ाई करते हैं। ᱱᱚᱣᱟ ᱫᱷᱟᱹᱨᱛᱤ ᱞᱟᱹᱜᱤᱫ ᱦᱚᱲ ᱠᱚ ᱞᱟᱹᱲᱦᱟᱹᱭᱚᱜ ᱠᱟᱱᱟ, ᱜᱚᱡ ᱜᱚᱯᱚᱡᱚᱜ ᱠᱟᱱᱟ ᱠᱚ᱾ इस पृथ्वी में रहने के लिए लोग लड़ाई झगड़ा कर रहे हैं अभी। ᱟᱨ ᱮᱠᱫᱚᱢ ᱧᱮᱞ ᱫᱟᱵᱚᱱ ᱜᱚᱴᱟ ᱫᱷᱟᱹᱨᱛᱤ ᱞᱟᱹᱲᱦᱟᱹᱭ ᱦᱩᱭᱩᱜ ᱠᱟᱱᱟ ᱱᱚᱣᱟ ᱫᱷᱟᱹᱨᱛᱤ ᱞᱟᱹᱜᱤᱫ ᱜᱮ᱾ हम देख सकते हैं इस पृथ्वी के लिए पूरे धरती, पूरे पृथ्वी में लड़ाई झगड़ा हो रहा है। ᱩᱱᱤ ᱢᱮᱱᱫᱟ, ᱱᱚᱣᱟ ᱫᱚ ᱤᱧ ᱡᱟᱹᱨᱩᱲ ᱧᱚᱜᱼᱟ᱾ एक बोल रहे हैं, मुझे वो चाहिए। ᱟᱨ ᱟᱡ ᱦᱚᱸ ᱚᱸᱰᱮ ᱫᱚ ᱵᱟᱭ ᱛᱟᱦᱮᱱᱟ ᱱᱟᱦᱟᱜ᱾ और वो भी वहाँ पे नहीं रहेंगे, लेकिन ᱮᱱᱦᱚᱸᱭ ᱢᱮᱱᱫᱟ, ᱤᱧ ᱡᱟᱹᱨᱩᱲ ᱧᱚᱜ᱾ लेकिन फिर भी बोल रहे हैं कि मुझे ᱞᱟᱹᱲᱦᱟᱹᱭ ᱠᱟᱛᱮ ᱨᱮᱦᱚᱸ, ᱜᱚᱡ ᱠᱟᱛᱮ ᱨᱮᱦᱚᱸ᱾ लड़ाई करके, खून करके भी मुझे वो जगह चाहिए। ᱦᱮᱸ, ᱩᱱᱟᱹᱜ ᱢᱚᱡᱽ ᱦᱚᱲ ᱵᱩᱡᱷᱟᱹᱣ ᱫᱟ᱾ इतना अच्छा लग रहा है सबको ये पृथ्वी। ᱢᱮᱱᱠᱷᱟᱱ ᱯᱟᱹᱦᱤᱞ ᱫᱚ ᱱᱚᱝᱠᱟ ᱫᱚ ᱵᱟᱝ ᱛᱟᱦᱮᱸ ᱠᱟᱱᱟ᱾ लेकिन पहले वैसा था नहीं ये पृथ्वी। ᱥᱚ ᱫᱩᱞᱟᱹᱲᱤᱭᱟᱹ ᱠᱚ, तो प्यारो, ᱟᱹᱰᱤ ᱟᱸᱡᱚᱢ ᱨᱮᱭᱟᱜ ᱵᱤᱥᱚᱭ ᱫᱚ ᱱᱚᱰᱮ ᱢᱮᱱᱮᱫ ᱠᱟᱱᱟ᱾ सुनने का विषय ये है, यहाँ पे क्या बोल रहे हैं? ᱟᱵᱚᱣᱟᱜ ᱡᱤᱭᱚᱱ ᱦᱚᱸ, ᱟᱵᱚᱣᱟᱜ ᱡᱤᱭᱚᱱ ᱦᱚᱸ हमारा जीवन भी ᱡᱤᱥᱩ ᱢᱟᱹᱥᱤ ᱵᱟᱰᱟᱭ ᱞᱟᱦᱟᱨᱮ, यीशु मसीह को जानने से पहले, ᱟᱵᱚᱣᱟᱜ ᱡᱤᱭᱚᱱ ᱦᱚᱸ ᱚᱱᱠᱟ ᱟᱹᱞᱢᱟᱹᱞ ᱟᱨ ᱥᱩᱱ ᱜᱮ ᱛᱟᱦᱮᱸ ᱠᱟᱱᱟ᱾ हमारा जीवन भी इस पृथ्वी की तरह बेडौल और सुनसान था। ᱪᱮᱫ ᱞᱮᱠᱟ ᱤᱥᱚᱨ ᱵᱟᱵᱟ ᱫᱚ ᱱᱚᱣᱟ ᱫᱷᱟᱹᱨᱛᱤ ᱚᱠᱟᱴᱟᱜ ᱫᱚ ᱥᱩᱱᱥᱟᱱ ᱥᱮ ᱟᱹᱞᱢᱟᱹᱞ ᱜᱮ, ᱚᱱᱟ ᱫᱷᱟᱹᱨᱛᱤ ᱟᱭᱟᱜ ᱠᱟᱛᱷᱟ ᱛᱮ, ᱱᱚᱰᱮ ᱞᱟᱛᱟᱨ ᱥᱮᱫ ᱵᱚᱱ ᱯᱟᱲᱦᱟᱣ ᱞᱮᱠᱷᱟᱱ ᱚᱸᱰᱮ ᱢᱮᱱᱫᱟ, ᱤᱥᱚᱨᱮ ᱚᱱᱟ ᱪᱮᱛᱟᱱ ᱨᱮ ᱤᱥᱚᱨᱮᱱ ᱡᱤᱣᱮ ᱢᱟᱸᱰᱨᱟᱜ ᱠᱟᱱ ᱛᱟᱦᱮᱸᱜᱼᱟ᱾ ᱟᱨ ᱤᱱᱟᱹ ᱠᱟᱛᱮ ᱤᱥᱚᱨᱮ ᱢᱮᱱ ᱠᱮᱫᱟ, "ᱢᱟᱨᱥᱟᱞ ᱦᱩᱭᱩᱜ ᱢᱟ", ᱟᱨ ᱤᱱᱟᱹ ᱠᱟᱛᱮ ᱢᱟᱨᱥᱟᱞ ᱦᱩᱭᱱᱟ᱾ ᱟᱨ ᱤᱱᱟᱹ ᱠᱟᱛᱮ ᱦᱟᱱᱛᱮ ᱵᱚᱱ ᱧᱮᱞ ᱤᱫᱤ ᱠᱮᱫᱟ, ᱟᱨ ᱡᱚᱛᱚ ᱢᱤᱫ ᱥᱮᱫ ᱠᱷᱚᱱ ᱤᱥᱚᱨᱟᱜ ᱠᱟᱛᱷᱟ ᱛᱮ ᱵᱮᱱᱟᱣ ᱪᱟᱞᱟᱣᱱᱟ᱾ हालेलुया। इसमें हम देख सकते हैं जैसे कि परमेश्वर ने इस बेडौल पृथ्वी, बेडौल और सुनसान पृथ्वी को परमेश्वर का आत्मा जल के ऊपर मंडराता था। फिर क्या हुआ? परमेश्वर ने इस बेडौल और सुनसान पृथ्वी को ही अपने वचन से बदल दिया और वहां पे उजियाला आया। ᱛᱤᱨᱮ ᱤᱥᱚᱨᱮ ᱢᱮᱱ ᱠᱮᱫᱟ ᱟᱨ ᱥᱟᱱᱟᱢᱟᱜ ᱫᱚ ᱵᱚᱫᱚᱞ ᱪᱟᱞᱟᱜ ᱠᱟᱱ ᱛᱟᱦᱮᱸ जब परमेश्वर ने बोला तो सब कुछ बदलना शुरू हो गया। ᱟᱨ ᱢᱚᱡᱽ ᱪᱟᱞᱟᱜ ᱠᱟᱱ ᱛᱟᱦᱮᱸ ᱠᱟᱱᱟ᱾ तो अच्छा में बदलना शुरू हो गया सब कुछ। ᱚᱱᱟ ᱚᱠᱟᱴᱟᱜ ᱫᱚ ᱟᱹᱞᱢᱟᱹᱞ ᱜᱮ ᱛᱟᱦᱮᱸ ᱠᱟᱱ, ᱡᱟᱦᱟᱸ ᱨᱩᱯ ᱵᱟᱝ ᱛᱟᱦᱮᱸ ᱠᱟᱱ, ᱟᱨ ᱚᱱᱟᱨᱮ ᱨᱩᱯ ᱦᱮᱡ ᱮᱱᱟ᱾ और जो बेडौल था, जिसमें कोई रूप ना था, उसके ये परमेश्वर के बोलने के बाद उसमें अच्छा रूप आने लगा। ᱴᱷᱤᱠ ᱚᱱᱠᱟ ᱜᱮ ᱛᱤᱨᱮ ᱟᱵᱚ ᱦᱚᱸ ᱡᱤᱥᱩ ᱢᱟᱹᱥᱤ ᱵᱮᱜᱚᱨ ᱛᱮ ᱟᱵᱚᱣᱟᱜ ᱡᱤᱭᱚᱱ ᱫᱚ ᱟᱹᱞᱢᱟᱹᱞ ᱟᱨ ᱵᱮᱰᱚᱞ, ᱟᱹᱞᱢᱟᱹᱞ ᱟᱨ ᱥᱩᱱ ᱜᱮ ᱛᱟᱦᱮᱸ ᱠᱟᱱ ᱛᱟᱵᱚᱱᱟ᱾ वैसे ही हमारा जीवन भी इस पृथ्वी के तरह परमेश्वर को नहीं जानने से पहले बेडौल और सुनसान ही था। ᱛᱤᱱᱟᱹᱜ ᱦᱚᱲ ᱡᱤᱥᱩ ᱢᱟᱹᱥᱤ ᱵᱟᱠᱚ ᱵᱟᱰᱟᱭ ᱞᱮᱠᱷᱟᱱ ᱩᱱᱠᱩᱣᱟᱜ ᱡᱤᱭᱚᱱ ᱫᱚ ᱟᱹᱞᱢᱟᱹᱞ ᱟᱨ ᱥᱩᱱ ᱜᱮᱛᱟ ᱠᱚᱣᱟ᱾ जितने लोग यीशु मसीह को नहीं जानते हैं, उनका जीवन ये पृथ्वी जो है, उसी की तरह बेडौल और सुनसान है। ᱩᱱᱠᱩᱣᱟᱜ ᱡᱤᱭᱚᱱ ᱨᱮᱭᱟᱜ ᱵᱷᱚᱵᱤᱥᱥᱚᱛ ᱫᱚ ᱵᱟᱹᱱᱩᱜᱼᱟ᱾ उनका जीवन का भविष्य नहीं है। ᱩᱱᱠᱩᱣᱟᱜ ᱡᱤᱭᱚᱱ ᱨᱮᱭᱟᱜ ᱨᱟᱹᱥᱠᱟᱹ ᱵᱟᱹᱱᱩᱜᱼᱟ᱾ उनके जीवन का खुशी नहीं है। ᱩᱱᱠᱩᱣᱟᱜ ᱡᱤᱭᱚᱱ ᱨᱮᱭᱟᱜ ᱡᱟᱦᱟᱱ ᱵᱷᱟᱹᱜᱤ ᱢᱩᱪᱟᱹᱫ ᱟᱜ ᱵᱟᱹᱱᱩᱜᱼᱟ᱾ उनके जीवन का कोई हैप्पी एंडिंग या खुशी का अंत नहीं है। ᱟᱨ ᱩᱱᱠᱩᱣᱟᱜ ᱡᱤᱭᱚᱱ ᱨᱮ ᱵᱚᱞᱮ ᱡᱟᱦᱟᱱᱟᱜ ᱩᱫᱽᱫᱮᱥᱥᱚ ᱵᱟᱹᱱᱩᱜᱼᱟ᱾ उनके जीवन में कोई ऐसा उद्देश्य या एम नहीं है। ᱩᱱᱠᱩᱣᱟᱜ ᱡᱤᱭᱚᱱ ᱨᱮ ᱡᱟᱦᱟᱱᱟᱜ ᱞᱚᱠᱠᱷᱚ ᱵᱟᱹᱱᱩᱜᱼᱟ᱾ उनके जीवन में कोई ऐसा कोई एम नहीं है, ठीक। ᱡᱟᱦᱟᱸ ᱴᱷᱮᱱ ᱩᱱᱤ ᱟᱸᱥ ᱫᱟᱲᱮ ᱠᱚᱜ ᱡᱮ ᱤᱧ ᱫᱚ ᱱᱚᱰᱮᱧ ᱥᱮᱴᱮᱨᱚᱜᱼᱟ᱾ ताकि वो एक निर्णय ले सके कि मैं इस जगह में पहुंचूंगा बोल के, ऐसा कुछ नहीं है उनके जीवन में। ᱥᱚᱵ ᱥᱚᱢᱚᱭ ᱩᱱᱤᱭᱟᱜ ᱡᱤᱭᱚᱱ ᱨᱮᱫᱚ ᱟᱫᱷᱩᱨᱟ ᱜᱮ ᱛᱟᱦᱮᱱ ᱠᱟᱱᱟ᱾ हर समय उनके जीवन में एक अधूरापन रहता है। ᱩᱱᱤᱭᱟᱜ ᱡᱤᱭᱚᱱ ᱨᱮ ᱡᱟᱦᱟᱱᱟᱜ ᱚᱱᱠᱟ ᱢᱚᱡᱽ ᱥᱚᱡᱚᱱᱛᱚᱨ ᱥᱟᱡᱟᱣ ᱟᱠᱟᱫ ᱫᱚ ᱵᱟᱢ ᱧᱟᱢᱟ᱾ उनके जीवन कुछ ऐसा सजा हुआ, ढंग से सजा हुआ नहीं पाएंगे। ᱟᱹᱞᱢᱟᱹᱞ ᱜᱮ᱾ बेडौल एकदम। ᱦᱩᱭ ᱫᱟᱲᱮᱭᱟᱜᱼᱟ ᱩᱱᱤᱭᱟᱜ ᱢᱚᱱ ᱟᱹᱞᱢᱟᱹᱞ ᱜᱮ᱾ हो सकता है उनका मन भी बेडौल हो। ᱦᱩᱭ ᱫᱟᱲᱮᱭᱟᱜᱼᱟ ᱩᱱᱤᱭᱟᱜ ᱵᱮᱵᱚᱦᱟᱨ ᱜᱮ ᱟᱹᱞᱢᱟᱹᱞ ᱜᱮ᱾ हो सकता है उनका कैरेक्टर या व्यवहार ही बेडौल हो। ᱩᱱᱤᱭᱟᱜ ᱫᱩᱲᱩᱵ ᱛᱤᱸᱜᱩ ᱜᱮ, ᱩᱱᱤᱭᱟᱜ ᱠᱟᱨᱵᱟᱨ ᱜᱮ ᱟᱹᱞᱢᱟᱹᱞ ᱜᱮ᱾ हो सकता है उनका उठना बैठना, उनका काम भी बेडौल ही। ᱦᱟᱞᱮᱞᱩᱭᱟ᱾ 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 ᱟᱨ ᱫᱩᱞᱟᱹᱲᱤᱭᱟᱹ, ᱟᱵᱚᱣᱟᱜ ᱦᱚᱸ ᱚᱱᱠᱟ ᱜᱮ ᱛᱟᱦᱮᱸ ᱠᱟᱱᱟ᱾ प्यारो, हमारा जीवन भी ऐसा ही था। ᱤᱧ ᱦᱚᱸᱧ ᱢᱮᱱᱮᱫ ᱛᱟᱦᱮᱸᱫ, ᱵᱚᱞᱮ, ᱪᱮᱫ ᱤᱧ ᱪᱤᱠᱟᱹᱭᱟ? मैं भी बोलता था, मैं क्या करूंगा? ᱤᱧᱟᱹᱜ ᱵᱷᱚᱵᱤᱥᱥᱚᱛ ᱨᱮ ᱪᱮᱫ ᱦᱩᱭᱩᱜ ᱛᱤᱧᱟᱹ? मैं भविष्य में मेरा क्या होगा? ᱟᱨ ᱪᱤᱱᱛᱟᱹ᱾ और चिंता करता था। ᱟᱨ ᱵᱚᱡᱷᱟ᱾ और बोझ में पड़ता था। ᱟᱨ ᱡᱟᱦᱟᱱᱟᱜ ᱞᱚᱠᱠᱷᱚ ᱜᱮ ᱵᱟᱝ ᱛᱟᱦᱮᱱ ᱠᱟᱱ ᱛᱟᱦᱮᱸᱫᱼᱟ᱾ कोई एक ऐसा लक्ष्य या एम नहीं रहता था। ᱡᱟᱦᱟᱸ ᱴᱷᱮᱱ ᱜᱮ ᱵᱷᱚᱨᱥᱟ ᱫᱟᱲᱮᱭᱟᱜ ᱵᱟᱝ ᱛᱟᱦᱮᱸ ᱠᱟᱱᱟ᱾ जिस पे भरोसा करे वैसा कोई चीज था ही नहीं। ᱢᱮᱱᱠᱷᱟᱱ ᱡᱤᱥᱩ ᱢᱟᱹᱥᱤ ᱥᱮᱫ ᱛᱮ लेकिन यीशु मसीह ᱛᱤᱱᱨᱮ ᱟᱵᱚ ᱡᱤᱥᱩ ᱢᱟᱹᱥᱤ ᱵᱚᱱ ᱧᱟᱢᱮ ᱠᱟᱱᱟ, जब हम यीशु मसीह को ग्रहण करते हैं, ᱟᱨ ᱟᱢ ᱫᱚ ᱱᱩᱱᱟᱹᱜ ᱢᱚᱡᱽ ᱥᱤᱨᱡᱚᱱ ᱮᱢ ᱦᱩᱭᱩᱜᱚᱜ ᱠᱟᱱᱟ᱾ आप इतने अच्छे सृष्टि बन जाते हैं। ᱪᱮᱫ ᱞᱮᱠᱟ ᱱᱚᱣᱟ ᱫᱷᱟᱹᱨᱛᱤ ᱱᱤᱛᱚᱜ ᱫᱚ ᱦᱚᱲ ᱠᱚ ᱠᱩᱥᱤᱭᱟᱜ ᱠᱟᱱᱟ᱾ जैसे इस पृथ्वी को लोग बहुत ही पसंद करते हैं। ᱱᱚᱣᱟ ᱫᱷᱟᱹᱨᱛᱤ ᱨᱮ ᱦᱚᱲ ᱛᱟᱦᱮᱱ ᱥᱟᱱᱟᱭᱮᱫ ᱠᱚ ᱠᱟᱱᱟ᱾ जैसे इस पृथ्वी में लोग रहना चाहते हैं। ᱱᱚᱣᱟ ᱫᱷᱟᱹᱨᱛᱤ ᱵᱟᱝ ᱵᱟᱹᱜᱤᱭᱟᱜ ᱥᱟᱱᱟᱭᱮᱫ ᱠᱚ ᱠᱟᱱᱟ᱾ इस पृथ्वी को छोड़ना नहीं चाहते। ᱴᱷᱤᱠ ᱚᱱᱠᱟ ᱜᱮ ᱟᱢ ᱛᱤᱱᱨᱮ ᱟᱢᱟᱜ ᱡᱤᱭᱚᱱ ᱨᱮ ᱡᱤᱥᱩ ᱢᱟᱹᱥᱤ ᱡᱟᱱᱟᱢᱚᱜ ᱠᱟᱱᱟ, ᱟᱢ ᱫᱚᱢ ᱵᱚᱫᱚᱞᱚᱜ ᱠᱟᱱᱟ᱾ और वैसे ही जैसे आपके जीवन में यीशु मसीह आएंगे, तो आप बदल जाएंगे। ᱟᱢ ᱫᱚᱢ ᱵᱮᱱᱟᱣ ᱟᱹᱨᱩᱜ ᱠᱟᱱᱟ᱾ आप बनते जाएंगे। ᱟᱹᱰᱤ ᱥᱚᱡᱚᱱᱛᱚᱨᱮᱢ ᱦᱩᱭᱩᱜᱚᱜ ᱠᱟᱱᱟ᱾ आप बहुत ही अच्छे रूप में ᱟᱨ ᱦᱚᱲ ᱠᱚ ᱠᱩᱥᱤᱭᱟᱢᱟ᱾ लोग भी पसंद करना शुरू करेंगे। ᱟᱨ ᱟᱢᱟᱜ ᱵᱷᱚᱵᱤᱥᱥᱚᱛᱮᱢ ᱧᱮᱞ ᱧᱟᱢᱟ᱾ आप अपना भविष्य को भी देख पाएंगे। ᱟᱢᱮᱢ ᱨᱟᱹᱥᱠᱟᱹᱜᱼᱟ᱾ आप खुशी रहेंगे। ᱟᱢᱟᱜ ᱜᱷᱟᱨᱚᱸᱡᱽ ᱯᱚᱨᱤᱵᱟᱨ ᱢᱚᱡᱚᱜᱼᱟ᱾ आपके परिवार भी अच्छे हो जाएंगे। ᱟᱨ ᱟᱢᱮᱢ ᱦᱟᱨᱟ ᱵᱩᱨᱩᱜᱼᱟ᱾ आप भी बढ़ते जाएंगे। ᱟᱨᱮᱢ ᱡᱚ ᱵᱟᱦᱟᱜᱼᱟ᱾ आप भी फल लाएंगे। ᱟᱨ ᱨᱟᱹᱥᱠᱟᱹ ᱟᱨ ᱥᱩᱞᱩᱠ ᱛᱮᱢ ᱯᱮᱨᱮᱡᱚᱜᱼᱟ᱾ आप हंसी खुशी से भर जाएंगे। ᱦᱟᱞᱮᱞᱩᱭᱟ᱾ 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 ᱟᱨ ᱚᱱᱟ ᱟᱵᱚ ᱴᱷᱮᱱ ᱦᱮᱡ ᱟᱠᱟᱱᱟ᱾ और वो हमारे पास आ चुका है। ᱢᱮᱱᱠᱷᱟᱱ ᱚᱱᱟ ᱞᱟᱦᱟ ᱫᱚ ᱟᱵᱚᱣᱟᱜ ᱡᱤᱭᱚᱱ ᱫᱚ ᱟᱹᱞᱢᱟᱹᱞ ᱜᱮ ᱛᱟᱦᱮᱸ ᱠᱟᱱᱟ᱾ लेकिन उसके पहले हमारा जीवन ᱛᱟᱦᱮᱸ ᱠᱟᱱᱟ ᱥᱮ ᱵᱟᱝ? ᱟᱹᱞᱢᱟᱹᱞ ᱛᱟᱦᱮᱸ ᱠᱟᱱᱟ ᱥᱮ ᱵᱟᱝ? था कि नहीं? ᱟᱹᱞᱢᱟᱹᱞ ᱛᱟᱦᱮᱸ ᱠᱟᱱᱟ᱾ ᱟᱨ ᱨᱟᱹᱯᱩᱫ ᱜᱷᱟᱨᱚᱸᱡᱽ ᱛᱟᱦᱮᱸ ᱠᱟᱱᱟ᱾ और टूटा हुआ परिवार था। ᱢᱮᱱᱮᱫ ᱛᱟᱦᱮᱱ, ᱢᱤᱫᱴᱮᱡ ᱠᱩᱲᱤᱧ ᱵᱟᱯᱞᱟᱭᱟ ᱟᱨ ᱟᱹᱰᱤ ᱠᱩᱥᱤ ᱠᱟᱛᱮ ᱜᱷᱟᱨᱚᱸᱡᱽ ᱞᱤᱧ ᱥᱚᱝᱥᱟᱨ ᱟᱹᱞᱤᱧ᱾ मैं सोचता था एक लड़की को शादी करूंगा और बहुत ही अच्छा से संसार बिताऊंगा। ᱢᱮᱱᱠᱷᱟᱱ ᱵᱟᱯᱞᱟᱭᱮᱱᱟ, ᱚᱠᱟᱨᱮ ᱠᱩᱥᱤ ᱟᱨ ᱨᱟᱹᱥᱠᱟᱹ ᱠᱟᱛᱮ, ᱵᱟᱨ ᱯᱮ ᱫᱤᱱ ᱛᱟᱭᱚᱢ ᱠᱷᱟᱡ ᱜᱮ ᱢᱚᱡᱽ ᱵᱟᱢ ᱧᱮᱞᱮᱭᱟ᱾ लेकिन वैसा नहीं हुआ। शादी के 2-3 दिन बाद उसको पसंद नहीं आया। ᱟᱨᱦᱚᱸ ᱞᱟᱦᱟ ᱫᱚ ᱢᱮᱱᱮᱫ ᱛᱟᱦᱮᱸᱫ, ᱡᱟᱦᱟᱱᱟᱜ ᱜᱮ ᱠᱟᱹᱢᱤ ᱡᱚᱛᱚᱣᱟᱜ ᱜᱮ ᱟᱹᱰᱤ ᱟᱸᱴᱤᱧ ᱠᱩᱥᱤ ᱛᱟᱭ ᱠᱟᱱ ᱛᱟᱭᱟ᱾ पहले बोलते थे, जो कुछ भी काम करेगी वो बहुत ही अच्छा। ᱢᱮᱱᱠᱷᱟᱱ ᱛᱟᱭᱚᱢ ᱫᱚ ᱡᱟᱦᱟᱱᱟᱜ ᱜᱮ ᱠᱟᱹᱢᱤ ᱪᱮᱫ ᱜᱮ ᱵᱟᱢ ᱠᱩᱥᱤᱭᱟᱛᱟᱭᱟ᱾ उसके बाद जो भी काम करते हैं शादी के बाद, आपको पसंद ही नहीं आता है। ᱟᱢᱮᱢ ᱦᱩᱫᱤᱥᱮᱫ ᱛᱟᱦᱮᱸᱫ, ᱯᱚᱭᱥᱟ ᱟᱹᱰᱤ ᱰᱷᱮᱨᱤᱧ ᱠᱟᱢᱟᱣᱟ ᱟᱨ ᱟᱹᱰᱤ ᱥᱩᱠ ᱥᱟᱱᱛᱤᱧ ᱛᱟᱦᱮᱱᱟ᱾ आप सोच रहे थे कि पैसा बहुत कमाऊंगा और बहुत ही सुख शांति से रहेंगे। ᱢᱮᱱᱠᱷᱟᱱ ᱯᱚᱭᱥᱟ ᱛᱤᱨᱮᱢ ᱠᱟᱢᱟᱣ ᱠᱮᱫᱟ ᱟᱨ ᱟᱢ ᱫᱚ ᱵᱟᱹᱲᱤᱡᱟᱜ ᱥᱮᱫ ᱮᱢ ᱢᱚᱦᱰᱟᱭᱮᱱᱟ᱾ लेकिन आप जब पैसा कमाना शुरू किए, उसके बाद आप दूसरे बुरी संगति में चले गए। ᱞᱟᱦᱟ ᱢᱮᱱᱮᱫ ᱛᱟᱦᱮᱸᱫ, ᱠᱟᱹᱢᱤ ᱵᱟᱹᱱᱩᱜ ᱛᱤᱧᱟᱹ ᱟᱨ ᱚᱱᱟ ᱤᱭᱟᱹᱛᱮᱧ ᱵᱮᱠᱟᱨ ᱠᱟᱱᱟ᱾ आप बोलते थे पहले कि काम नहीं है, इसलिए बेकार पड़ा हुआ हूँ। ᱢᱮᱱᱠᱷᱟᱱ ᱛᱤᱨᱮ ᱠᱟᱹᱢᱤᱢ ᱧᱟᱢ ᱠᱮᱫ ᱠᱷᱟᱱ ᱟᱨ ᱚᱱᱟ ᱠᱟᱹᱢᱤ ᱛᱮᱜᱮ ᱟᱢᱮᱢ ᱵᱟᱹᱲᱤᱡ ᱮᱱᱟ᱾ लेकिन जब आपको काम मिला तो आप उस काम के द्वारा ही बुरा हो गए। ᱛᱮᱦᱮᱧ ᱫᱷᱟᱹᱨᱛᱤ ᱨᱮᱱ ᱢᱟᱱᱣᱟ ᱠᱚᱣᱟᱜ ᱡᱤᱭᱚᱱ ᱫᱚ ᱥᱩᱱᱥᱟᱱ ᱟᱨ ᱟᱹᱞᱢᱟᱹᱞ ᱜᱮᱛᱟ ᱠᱚᱣᱟ᱾ आज पृथ्वी के जितने सारे लोग हैं, सबका जीवन बेडौल और सुनसान ही है। ᱟᱭᱢᱟ ᱦᱚᱲ ᱠᱚ ᱢᱮᱱᱮᱫ ᱛᱟᱦᱮᱸᱫ, ᱤᱧ ᱫᱚ ᱪᱟᱹᱠᱨᱤᱧ ᱧᱟᱢ ᱞᱮᱠᱷᱟᱱ ᱟᱹᱰᱤ ᱢᱚᱡᱽ ᱡᱤᱱᱫᱮᱜᱤᱧ ᱵᱤᱛᱟᱹᱣᱟ᱾ कुछ लोग ऐसे बोलते हैं, नौकरी मिलने पर मैं अच्छा जीवन व्यतीत करूंगा। ᱢᱮᱱᱠᱷᱟᱱ ᱛᱤᱨᱮ ᱢᱤᱫᱴᱮᱱ ᱦᱚᱲ ᱪᱟᱹᱠᱨᱤᱭ ᱧᱟᱢᱮᱫ ᱠᱟᱱᱟ, लेकिन जब एक व्यक्ति को नौकरी मिलता है, ᱟᱨ ᱩᱱᱤ ᱫᱚ ᱦᱟᱺᱰᱤ ᱨᱮ ᱪᱟᱯᱟᱣ ᱠᱟᱱᱟ᱾ वो दारू पीने में लग जाते हैं। ᱟᱨ ᱟᱹᱰᱤ ᱩᱥᱟᱹᱨᱟ ᱟᱡ ᱨᱮᱱ ᱡᱩᱨᱤ ᱨᱟᱺᱰᱤ ᱦᱚᱴᱚ ᱠᱟᱭ ᱠᱟᱱᱟ᱾ और उसके बाद बहुत ही जल्दी अपने बीवी को छोड़ देते हैं। ᱟᱹᱰᱤ ᱩᱥᱟᱹᱨᱟ ᱟᱡ ᱨᱮᱱ ᱜᱤᱫᱽᱨᱟᱹ ᱠᱚ ᱴᱩᱣᱟᱹᱨ ᱦᱚᱴᱚ ᱠᱟᱠᱚ ᱠᱟᱱᱟ᱾ और उसके बाद अपने बच्चों को भी छोड़ के मर जाते हैं। ᱛᱤᱨᱮ ᱰᱷᱮᱨ ᱯᱚᱭᱥᱟ ᱧᱟᱧᱟᱢ ᱤᱱᱠᱟᱢ ᱮ ᱮᱦᱚᱵ ᱠᱮᱫᱟ, ᱩᱱᱟᱹᱜ ᱜᱮ ᱩᱥᱟᱹᱨᱟ ᱟᱭᱟᱜ ᱵᱚᱨᱵᱟᱫᱤ ᱮᱦᱚᱵ ᱮᱱ ᱛᱟᱭᱟ᱾ और जितना जल्दी उसके पास पैसा आया, उतना जल्दी वो बर्बाद करने लगा। ᱟᱨ ᱚᱱᱟ ᱠᱟᱱ ᱜᱮᱭᱟ ᱟᱞᱢᱟᱞ ᱫᱚ᱾ वही है बेडौल। ᱟᱨ ᱚᱱᱟ ᱠᱟᱱ ᱜᱮᱭᱟ ᱥᱩᱱ ᱫᱚ᱾ वही है सुनसान। ᱟᱢᱟᱜ ᱡᱤᱭᱚᱱ ᱫᱚ ᱥᱩᱱ ᱜᱮᱭᱟ᱾ हाँ, आपका जीवन सुन्न है। ᱟᱢᱟᱜ ᱡᱤᱭᱚᱱ ᱫᱚ ᱟᱞᱢᱟᱞ ᱜᱮᱭᱟ᱾ आपका जीवन बेडौल है। ᱩᱫᱽᱫᱮᱥᱥᱚ ᱵᱤᱦᱤᱱ ᱜᱮᱭᱟ᱾ उद्देश्य ही नहीं है। ᱪᱮᱫ ᱦᱚᱸ ᱵᱟᱹᱱᱩᱜᱼᱟ᱾ हाँ, कुछ भी नहीं है। Hallelujah. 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 ᱡᱤᱥᱩ ᱢᱟᱹᱥᱤ ᱵᱮᱜᱚᱨ ᱛᱮᱫᱚ ᱚᱱᱠᱟ ᱜᱮᱭᱟ ᱡᱤᱭᱚᱱ ᱫᱚ᱾ यीशु मसीह को छोड़ के जीवन ऐसा ही है। ᱟᱨ ᱛᱮᱦᱮᱧ ᱟᱵᱚ ᱦᱚᱲ ᱠᱚ ᱠᱩᱥᱤ ᱵᱚᱱ ᱠᱟᱱ, ᱦᱚᱲ ᱠᱚ ᱥᱮᱸᱫᱽᱨᱟ ᱵᱟᱲᱟᱭᱮᱫ ᱵᱚᱱ ᱠᱟᱱ, ᱦᱚᱲ ᱠᱚ ᱯᱷᱳᱱ ᱵᱟᱲᱟ ᱵᱚᱱ ᱠᱟᱱ ᱫᱚ ᱪᱮᱫ ᱠᱷᱟᱹᱛᱤᱨ ᱛᱮ? आज लोग हमें ढूंढ रहे हैं, हमें फोन कर रहे हैं, हमें पसंद कर रहे हैं, वो किस लिए? ᱡᱤᱥᱩ ᱢᱟᱹᱥᱤ ᱢᱮᱱ ᱠᱮᱫᱟ, "ᱢᱟᱨᱥᱟᱞᱚᱜ ᱢᱟ᱾" यीशु मसीह ने बोला, "यहाँ उजियाला हो।" ᱟᱨ ᱚᱱᱟ ᱟᱵᱚᱨᱮ ᱢᱟᱨᱥᱟᱞ ᱦᱮᱡ ᱮᱱᱟ᱾ और वो उजियाला हमारे अंदर आया। Hallelujah. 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 ᱟᱨ ᱤᱱᱟᱹ ᱠᱟᱛᱮ ᱱᱚᱰᱮ ᱵᱚᱱ ᱧᱮᱞᱮᱫ ᱠᱟᱱᱟ, ᱟᱨ ᱧᱩᱛ ᱫᱚ ᱟᱛᱷᱟᱱᱛᱟᱨ ᱪᱮᱛᱟᱱ ᱨᱮ ᱛᱟᱦᱮᱸ ᱠᱟᱱᱟ᱾ और यहाँ देखेंगे, परमेश्वर का आत्मा जल के ऊपर मंडलाता था। ᱧᱩᱛ ᱫᱚ ᱟᱛᱷᱟᱱᱛᱟᱨ ᱪᱮᱛᱟᱱ ᱨᱮ ᱛᱟᱦᱮᱸ ᱠᱟᱱᱟ᱾ गहरे जल के ऊपर अंधियारा था। ᱧᱩᱛ ᱫᱚ ᱪᱮᱫ ᱮ ᱩᱫᱩᱜ ᱮᱫ ᱠᱟᱱᱟ? ᱧᱩᱛ ᱫᱚ ᱥᱚᱭᱛᱟᱱᱮ ᱩᱫᱩᱜ ᱤᱫᱤ ᱠᱟᱱᱟ᱾ अंधियारा किसको दर्शाता है? शैतान को दर्शाता है। ᱟᱨ ᱟᱛᱷᱟᱱᱛᱟᱨ ᱪᱮᱛᱟᱱ ᱨᱮ ᱛᱟᱦᱮᱸ ᱠᱟᱱᱟ᱾ ᱟᱛᱷᱟᱱᱛᱟᱨ ᱟᱹᱰᱤ ᱫᱟᱜ ᱟᱨ ᱫᱟᱜ, ᱚᱱᱟ ᱟᱛᱷᱟᱱᱛᱟᱨ ᱫᱚ ᱢᱟᱱᱣᱟᱭ ᱩᱫᱩᱜ ᱮᱫ ᱠᱚ ᱠᱟᱱᱟ᱾ जो गहरे से गहरे जल जो है, वो मनुष्य को दिखाता है। ᱛᱟᱨ ᱢᱟᱱᱮ ᱱᱚᱣᱟ ᱥᱚᱝᱥᱟᱨ ᱨᱮᱱ ᱡᱚᱛᱚ ᱢᱟᱱᱣᱟ ᱪᱮᱛᱟᱱ ᱨᱮ ᱧᱩᱛ ᱢᱮᱱᱟᱜᱼᱟ᱾ इसका मतलब ये है, जितने सारे लोग हैं यहाँ पृथ्वी में, उनके ऊपर अंधियारा है। ᱟᱛᱢᱤᱠ ᱥᱮᱫ ᱞᱮᱠᱟᱛᱮ᱾ आत्मिक रूप में। ᱵᱟᱥᱛᱚᱵ ᱥᱮᱫ ᱞᱮᱠᱟᱛᱮ ᱫᱚ ᱛᱟᱦᱮᱸ ᱠᱟᱱᱟ ᱱᱚᱣᱟ ᱟᱛᱷᱟᱱᱛᱟᱨ ᱪᱮᱛᱟᱱ ᱨᱮ ᱧᱩᱛ ᱛᱟᱦᱮᱸ ᱠᱟᱱᱟ᱾ वास्तविक रूप में ऐसा था, ये अंधियारा जो था, गहरे जल के ऊपर था। ᱢᱮᱱᱠᱷᱟᱱ ᱱᱤᱛᱚᱜ ᱜᱮ ᱱᱚᱣᱟ ᱠᱟᱛᱷᱟ ᱫᱚ ᱟᱵᱚ ᱞᱟᱹᱜᱤᱫ ᱫᱚ ᱪᱮᱫ ᱦᱩᱭᱩᱜᱼᱟ? ᱥᱚᱝᱥᱟᱨ ᱨᱮᱱ ᱡᱚᱛᱚ ᱢᱟᱱᱣᱟ ᱠᱚ ᱪᱮᱛᱟᱱ ᱨᱮ ᱧᱩᱛ ᱢᱮᱱᱟᱜᱼᱟ, ᱠᱟᱲᱟᱝ ᱧᱩᱛ ᱢᱮᱱᱟᱜᱼᱟ᱾ इसका मतलब हम ये समझ सकते हैं, अभी जितने सारे संसार के लोग हैं, उनके ऊपर अंधियारा है अभी। ᱟᱵᱚ ᱨᱮᱦᱚᱸ ᱚᱱᱟ ᱧᱩᱛ ᱛᱟᱦᱮᱸ ᱠᱟᱱᱟ᱾ हमारे ऊपर भी वो अंधियारा था। ᱟᱵᱚᱣᱟᱜ ᱡᱤᱭᱚᱱ ᱨᱮ ᱧᱩᱛ ᱛᱟᱦᱮᱸ ᱠᱟᱱᱟ᱾ हमारे जीवन में भी अंधियारा था। ᱚᱛ ᱫᱚ ᱡᱤᱭᱚᱱᱮ ᱩᱫᱩᱜ ᱮᱫ ᱠᱟᱱᱟ᱾ ᱚᱛ ᱯᱨᱤᱛᱷᱤᱵᱤ᱾ पृथ्वी जो है जीवन को दिखाता है। ᱟᱨ ᱚᱱᱟ ᱟᱛᱟᱱᱛᱟᱨ, ᱚᱱᱟ ᱟᱹᱰᱤ ᱠᱷᱟᱱᱛᱤᱧ ᱫᱟᱜ ᱫᱚ ᱢᱟᱱᱣᱟᱭ ᱩᱫᱩᱜ ᱮᱫ ᱠᱚ ᱠᱟᱱᱟ᱾ गहरे जल जो है ये मनुष्य को ᱛᱟᱨ ᱢᱟᱱᱮ ᱢᱟᱱᱣᱟ ᱡᱤᱭᱚᱱ᱾ इसका मतलब मानव का जीवन। ᱚᱛ ᱫᱚ ᱡᱤᱭᱚᱱᱮ ᱩᱫᱩᱜ ᱮᱫᱟ᱾ और जो धरती जो है जीवन को दिखाता है। ᱟᱨ ᱟᱛᱟᱱᱛᱟᱨ ᱫᱚ ᱢᱟᱱᱣᱟᱭ ᱩᱫᱩᱜ ᱮᱫ ᱠᱚ ᱠᱟᱱᱟ᱾ और गहरे जल जो है मनुष्य को ᱟᱨ ᱧᱩᱛ ᱫᱚ ᱥᱟᱭᱛᱟᱱᱮ ᱩᱫᱩᱜ ᱤᱫᱤ ᱠᱟᱱᱟ᱾ और अंधियारा जो है वो शैतान को ᱛᱟᱨ ᱢᱟᱱᱮ ᱢᱟᱱᱣᱟᱣᱟᱜ ᱡᱤᱭᱚᱱ ᱫᱚ ᱟᱞᱢᱟᱞ ᱟᱨ ᱥᱩᱱ ᱜᱮ ᱛᱟᱦᱮᱸ ᱠᱟᱱᱟ᱾ ᱱᱚᱣᱟ ᱠᱷᱟᱹᱛᱤᱨ ᱛᱮᱜᱮ ᱮᱱᱛᱮ ᱚᱱᱟ ᱢᱟᱱᱣᱟ ᱪᱮᱛᱟᱱ ᱨᱮ ᱢᱤᱫᱴᱮᱱ ᱧᱩᱛ ᱨᱮᱭᱟᱜ ᱦᱮᱸᱫᱮ ᱨᱤᱢᱤᱞ ᱛᱟᱦᱮᱸ ᱠᱟᱱᱟ᱾ ᱱᱚᱝᱠᱟᱧ ᱢᱮᱱ ᱠᱮᱭᱟ, हिंदी में इस प्रकार होगा, क्योंकि ये जो पृथ्वी मनुष्य का जीवन को दर्शाता है, पृथ्वी मनुष्य का जीवन को दर्शाता है और गहरे जल मनुष्य को दर्शाता है और उसका ऊपर अंधियारा था। उसका मतलब है, मनुष्य के ऊपर में एक अंधकार छाया हुआ था और उनका जीवन इसीलिए बेडौल और सुनसान था। Hallelujah. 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 So, ᱫᱩᱞᱟᱹᱲᱤᱭᱟᱹ, ᱟᱨ ᱤᱱᱟᱹ ᱛᱟᱭᱱᱚᱢ ᱱᱤᱛ ᱟᱵᱚ ᱵᱚᱱ ᱧᱮᱞ ᱞᱮᱠᱷᱟᱱ ᱱᱤᱛᱚᱜ ᱟᱜ ᱡᱤᱭᱚᱱ ᱢᱟᱱᱣᱟ, ᱛᱤᱱᱟᱹᱜ ᱢᱟᱱᱣᱟ ᱡᱤᱥᱩ ᱢᱟᱹᱥᱤ ᱵᱟᱠᱚ ᱵᱟᱰᱟᱭ ᱠᱟᱫᱮ, ᱡᱤᱥᱩ ᱢᱟᱹᱥᱤ ᱵᱟᱠᱚ ᱟᱛᱟᱝ ᱠᱟᱫᱮ, ᱩᱱᱠᱩ ᱪᱮᱛᱟᱱ ᱨᱮᱫᱚ ᱧᱩᱛ ᱨᱮᱭᱟᱜ ᱩᱢᱩᱞ ᱢᱮᱱᱟᱜᱼᱟ᱾ अभी हम देख सकते हैं, जितने सारे लोग यीशु मसीह को जाने नहीं या उनको ग्रहण नहीं किए, उनके ऊपर ऐसा ही अंधियारा है। ᱟᱨ ᱚᱱᱟ ᱠᱷᱟᱹᱛᱤᱨ ᱛᱮ ᱡᱟᱦᱟᱸ ᱛᱤᱱᱟᱹᱜ ᱞᱟᱹᱴᱩ ᱚᱯᱷᱤᱥᱟᱨ ᱠᱟᱱ ᱜᱮ, इसलिए हम देखते हैं, जितने सारे बड़े अफसर क्यों ना हो, ᱟᱨ ᱡᱟᱦᱟᱸ ᱛᱤᱱᱟᱹᱜ ᱟᱹᱰᱤ ᱢᱟᱱ ᱢᱟᱱᱚᱛ ᱦᱚᱲ ᱠᱟᱱ ᱜᱮ, हो सकता है बहुत ही इज्जतदार व्यक्ति क्यों ना हो, ᱦᱩᱭ ᱫᱟᱲᱮᱭᱟᱜᱼᱟ ᱢᱚᱱᱛᱨᱤ ᱦᱩᱭ ᱫᱟᱲᱮᱭᱟᱜᱼᱟ, हो सकता है कोई मंत्री भी, ᱦᱩᱭ ᱫᱟᱲᱮᱭᱟᱜᱼᱟ ᱟᱹᱰᱤ ᱢᱚᱡᱽ ᱦᱚᱲ ᱜᱮ ᱫᱷᱟᱹᱨᱛᱤ ᱥᱮᱫ ᱞᱮᱠᱟᱛᱮ, हो सकता है कोई भी अच्छा व्यक्ति धरती के रूप से, ᱩᱱᱤ ᱪᱮᱛᱟᱱ ᱨᱮ ᱧᱩᱛ ᱨᱮᱭᱟᱜ ᱨᱤᱢᱤᱞ ᱢᱮᱱᱟᱜᱼᱟ᱾ लेकिन उनके ऊपर क्या है? वो अंधियारा है। ᱦᱟᱞᱮᱞᱩᱭᱟ᱾ हालेलुया। ᱟᱨ ᱚᱱᱟ ᱠᱷᱟᱹᱛᱤᱨ ᱛᱮ, ᱚᱱᱟ ᱧᱩᱛ ᱨᱮᱭᱟᱜ ᱨᱤᱢᱤᱞ ᱢᱮᱱᱟᱜ ᱠᱷᱟᱹᱛᱤᱨ ᱛᱮ, और ये जो ऊपर का जो अंधियारा रहने के कारण ᱟᱨ ᱚᱱᱟ ᱠᱷᱟᱹᱛᱤᱨ ᱛᱮ ᱛᱮᱦᱮᱧ ᱫᱷᱟᱹᱨᱛᱤ ᱨᱮᱭᱟᱜ ᱡᱚᱛᱚ ᱵᱷᱟᱹᱜᱤ ᱵᱷᱟᱹᱜᱤᱭᱟᱜ ᱠᱟᱹᱢᱤ ᱦᱚᱸ ᱜᱚᱱᱰᱚᱜᱳᱞ ᱜᱮᱭᱟ᱾ इसलिए जितने सारे धरती के अच्छे अच्छे काम में भी ठीक नहीं है। ᱡᱚᱛᱚ ᱦᱚᱲᱟᱜ ᱠᱟᱹᱢᱤ ᱥᱟᱢᱟᱝ ᱨᱮᱢ ᱧᱮᱞᱟ, ᱚᱸᱰᱮ ᱦᱚᱭᱛᱳ ᱟᱹᱰᱤ ᱢᱚᱡᱽ ᱠᱟᱹᱢᱤ ᱠᱚ ᱚᱞ ᱠᱟᱜᱼᱟ, ᱱᱚᱣᱟ ᱫᱚ ᱥᱚᱢᱟᱡᱽ ᱥᱮᱵᱟ ᱠᱟᱱᱟ᱾ हो सकता है धरती के काम में हम देख सकते हैं, जैसे कि कहीं पे ऐसा लिखा होगा कि हाँ, ये तो समाज सेवा है। ᱢᱮᱱᱠᱷᱟᱱ ᱮᱠᱮᱱ ᱚᱞ ᱢᱚᱛᱚ ᱨᱮᱜᱮ ᱥᱚᱢᱟᱡᱽ ᱥᱮᱵᱟ ᱢᱮᱱᱟᱜᱼᱟ, ᱢᱮᱱᱠᱷᱟᱱ ᱚᱱᱟ ᱵᱷᱤᱛᱨᱤ ᱨᱮᱫᱚ ᱥᱟᱹᱨᱤᱭᱟᱜ ᱫᱚ ᱵᱟᱹᱱᱩᱜᱼᱟ᱾ लेकिन हम देख सकते हैं ऐसे कि ये जब सिर्फ लिखित में है ये समाज सेवा, लेकिन उनके अंदर में वैसा कुछ है नहीं। ᱡᱟᱦᱟᱸᱭ ᱦᱚᱲᱮ ᱦᱩᱫᱤᱥᱮᱫ ᱛᱟᱦᱮᱸᱫ, "ᱤᱧ ᱫᱚ ᱪᱟᱹᱠᱨᱤ ᱧᱟᱢ ᱠᱟᱛᱮ ᱤᱧ ᱫᱚ ᱵᱚᱞᱮ ᱥᱚᱱᱛᱩᱥᱴᱚᱜᱼᱟ ᱟᱨ ᱤᱱᱟᱹᱛᱮ ᱤᱧᱟᱹᱜ ᱜᱷᱟᱨᱚᱸᱡᱽ ᱤᱧ ᱪᱟᱞᱟᱣ ᱵᱟᱱᱟᱣᱟ᱾" कोई व्यक्ति ऐसा सोचता होगा कि मुझे नौकरी मिलने के बाद में अच्छे से अपने परिवार को संभाल कर ᱢᱮᱱᱠᱷᱟᱱ ᱪᱟᱞᱟऊंगा। ᱪᱟᱹᱠᱨᱤ ᱧᱟᱢ ᱠᱟᱛᱮ ᱨᱮᱦᱚᱸ ᱩᱱᱤ ᱦᱚᱲ ᱫᱚ ᱵᱟᱭ ᱥᱚᱱᱛᱩᱥᱴᱚ ᱫᱟᱲᱮᱭᱟᱜ ᱠᱟᱱᱟ, ᱪᱮᱫᱟᱜ ᱩᱱᱤ ᱪᱮᱛᱟᱱ ᱨᱮ ᱧᱩᱛ ᱨᱮᱭᱟᱜ ᱨᱤᱢᱤᱞ ᱢᱮᱱᱟᱜᱼᱟ᱾ लेकिन वो व्यक्ति को नौकरी पाने के बाद भी उसको संतुष्टि नहीं मिलता, क्योंकि उसके ऊपर अंधियारा है। ᱟᱨ ᱢᱤᱫ ᱫᱤᱱ ᱯᱨᱤᱭᱚᱝᱠᱟ ᱵᱤᱴᱤ ᱢᱮᱱᱮᱫ ᱛᱟᱦᱮᱸᱜᱼᱟ, ᱤᱧᱟᱹᱜ ᱠᱟᱜᱚᱡᱽ ᱠᱚ ᱡᱩᱛ ᱟᱹᱜᱩ ᱠᱮᱫᱟ ᱟᱨ ᱚᱱᱟ ᱨᱮᱭᱟᱜ ᱯᱚᱭᱥᱟ ᱠᱚ ᱦᱟᱛᱟᱣ ᱠᱮᱫᱟ 500 ᱴᱟᱠᱟ ᱥᱠᱩᱞ ᱠᱷᱚᱱ᱾ एक दिन प्रियंका बेटी ऐसा बोल रही थी कि मेरे सब चीज़ों को उन्होंने ठीक ठाक किया और उनको 500 रुपया देना पड़ा। ᱟᱨ ᱢᱤᱫ ᱫᱚᱢᱮ ᱞᱟᱹᱭᱮᱫ ᱛᱟᱦᱮᱸᱫ, "ᱤᱧ ᱫᱚ ᱥᱠᱚᱞᱟᱨᱥᱤᱯ ᱤᱧ ᱧᱟᱢ ᱠᱟᱜ ᱟᱨ ᱚᱱᱟ ᱤᱭᱟᱹᱛᱮ ᱩᱱᱤ ᱯᱚᱭᱥᱟ, ᱩᱱᱤ ᱢᱟᱦᱟᱥᱚᱭ ᱯᱚᱭᱥᱟ ᱮᱢᱟᱭ ᱦᱩᱭᱩᱜ ᱛᱤᱧᱟᱹ᱾" मुझे स्कॉलरशिप मिला किसी कारण, इसीलिए मुझे उस टीचर को कुछ पैसा देना पड़ेगा। ᱰᱷᱮᱨ ᱧᱚᱜ ᱯᱚᱭᱥᱟ ᱧᱟᱢ ᱠᱟᱜ, ᱚᱱᱟᱛᱮ ᱩᱱᱤ ᱢᱟᱦᱟᱥᱚᱭ ᱮᱢᱟᱭ ᱦᱩᱭᱩᱜ ᱛᱤᱧᱟᱹ᱾ ज़्यादा पैसा मुझे मिला, इसलिए टीचर को ᱟᱫᱚᱧ ᱢᱮᱛᱟᱭ ᱠᱟᱱᱟ, "ᱛᱤᱱᱟᱹᱜ ᱯᱚᱭᱥᱟᱢ ᱧᱟᱢ ᱠᱟᱜ?" ᱞᱟᱹᱭ ᱞᱮᱫᱟ ᱥᱮ 6500 ᱴᱟᱠᱟ ᱮᱢᱟᱭ ᱦᱩᱭᱩᱜᱼᱟ᱾ शायद उनको 6000 जैसा मिला, 6000 में 500 रुपया टीचर को देना ᱩᱱᱤ ᱢᱟᱦᱟᱥᱚᱭ ᱠᱟᱱᱟ, ᱪᱟᱹᱠᱨᱤ ᱧᱟᱢ ᱠᱟᱜ, ᱮᱱᱦᱚᱸ ᱪᱮᱫᱟᱜ 10 ᱴᱟᱠᱟ, 20 ᱴᱟᱠᱟ, 100, 500 ᱴᱟᱠᱟ ᱞᱟᱹᱜᱤᱫ ᱵᱷᱤᱠᱟᱨᱤ ᱞᱮᱠᱟ ᱪᱮᱫᱟᱜ ᱟᱨᱦᱚᱸ ᱢᱤᱫᱴᱮᱡ ᱨᱮᱸᱜᱮᱡ ᱜᱤᱫᱽᱨᱟᱹ ᱡᱟᱦᱟᱸᱭ ᱩᱱᱤ ᱴᱷᱮᱡ ᱠᱷᱚᱱ ᱯᱚᱭᱥᱟ ᱪᱮᱫᱟᱜ ᱦᱟᱛᱟᱣ ᱮᱫᱟ? ᱚᱱᱟ ᱨᱮᱭᱟᱜ ᱢᱚᱛᱞᱚᱵ ᱪᱮᱫ ᱠᱟᱱᱟ? उस टीचर का ऑलरेडी नौकरी है, तो भिखारी जैसा क्यों मांग रहे हैं लोगों से 10-20 रुपया, जैसे 500 रुपया मांग रहे हैं। ᱡᱟᱹᱨᱩᱲ ᱛᱟᱦᱮᱸ ᱠᱟᱱᱟ ᱩᱱᱤ ᱜᱮ ᱜᱤᱫᱽᱨᱟᱹ ᱠᱚ ᱮᱢ ᱫᱟᱲᱮ ᱠᱮᱠᱚᱣᱟ ᱨᱮ ᱜᱚᱲᱚ ᱫᱟᱲᱮ ᱠᱮᱠᱚᱣᱟ᱾ कुछ ऐसा होना चाहिए था कि उनको ही, टीचर को ही बच्चों को कुछ पैसा देना था। ᱡᱟᱦᱟᱱᱟᱜ ᱥᱚᱨᱠᱟᱨᱤ ᱚᱯᱷᱤᱥ ᱨᱮᱜᱮ ᱪᱟᱞᱟᱜ ᱢᱮ, ᱡᱟᱦᱟᱱᱟᱜ ᱠᱟᱹᱢᱤ ᱞᱟᱹᱜᱤᱫ ᱜᱮ ᱟᱢ ᱯᱚᱭᱥᱟ ᱮᱢᱟᱭ ᱛᱮᱜᱮ ᱡᱟᱹᱨᱩᱲ ᱛᱟᱢᱟ, 10 ᱴᱟᱠᱟ ᱨᱮᱦᱚᱸ, 20 ᱴᱟᱠᱟ ᱨᱮᱦᱚᱸ, 50 ᱴᱟᱠᱟ ᱨᱮᱦᱚᱸ ᱮᱢᱟᱭ ᱦᱩᱭᱩᱜ ᱛᱟᱢᱟ᱾ आप कोई भी सरकारी ऑफिस में आप जाइए, कुछ भी कामों के लिए आपको कुछ ना कुछ पैसा तो देना ही पड़ेगा। ᱱᱚᱣᱟ ᱦᱩᱫᱤᱥ ᱞᱮᱠᱷᱟᱱ ᱪᱮᱫᱟᱜ ᱱᱚᱝᱠᱟ ᱫᱚ ᱦᱩᱭᱩᱜ ᱠᱟᱱᱟ, ᱪᱮᱫ ᱠᱟᱨᱚᱱ ᱛᱮ ᱦᱩᱭᱩᱜ ᱠᱟᱱᱟ? आप इसको सोचेंगे, आप इसको सोच सकते हैं कि क्यों हो रहा है ऐसा। आप ᱛᱟᱢ ᱚᱱᱟ ᱨᱮᱭᱟᱜ ᱢᱚᱛᱞᱚᱵ ᱠᱟᱱᱟ, ᱚᱱᱟ ᱪᱮᱛᱟᱱ ᱨᱮ, ᱢᱟᱱᱣᱟ ᱪᱮᱛᱟᱱ ᱨᱮ, ᱫᱷᱟᱹᱨᱛᱤ ᱨᱮᱱ ᱡᱟᱦᱟᱸᱭ ᱢᱟᱱᱣᱟ ᱠᱟᱱ ᱜᱮ, ᱩᱱᱤ ᱢᱟᱱᱣᱟ ᱪᱮᱛᱟᱱ ᱨᱮᱫᱚ ᱟᱛᱷᱟᱱᱛᱷᱟᱨ ᱧᱩᱛ ᱢᱮᱱᱟᱜᱼᱟ, ᱧᱩᱛ ᱛᱮᱭ ᱮᱥᱮᱫ ᱜᱮᱭᱟ, ᱧᱩᱛ ᱛᱮᱭ ᱮᱥᱮᱫ ᱜᱮᱭᱟ᱾ इसका मतलब ये है कि जितने सारे लोग हैं यहाँ पे पृथ्वी पे, उनके ऊपर वैसा अंधियारा है। ᱟᱵᱚ ᱵᱚᱱ ᱵᱟᱭᱵᱮᱞ ᱨᱮᱵᱚᱱ ᱯᱟᱲᱦᱟᱣ ᱠᱮᱫᱟ, ᱟᱛᱷᱟᱱᱛᱷᱟᱨ ᱪᱮᱛᱟᱱ ᱨᱮ ᱧᱩᱛ ᱛᱟᱦᱮᱸ ᱠᱟᱱᱟ᱾ ᱟᱛᱷᱟᱱᱛᱷᱟᱨ, ᱪᱮᱫ ᱧᱩᱛ ᱫᱚ ᱟᱛᱷᱟᱱᱛᱷᱟᱨ ᱪᱮᱛᱟᱱ ᱨᱮ ᱛᱟᱦᱮᱸ ᱠᱟᱱᱟ, ᱚᱱᱠᱟ ᱵᱚᱱ ᱯᱟᱲᱦᱟᱣ ᱠᱮᱫᱟ᱾ हाँ, इसमें हमने देखा कि गहरे जल के ऊपर अंधियारा था, वैसा हमने पढ़ा। ᱮᱠᱮᱱ ᱛᱟᱦᱮᱸ ᱠᱟᱱᱟ ᱫᱚ ᱵᱟᱝ, ᱱᱤᱛ ᱦᱚᱸ ᱢᱮᱱᱟᱜᱼᱟ ᱚᱱᱟ ᱧᱩᱛ ᱫᱚ᱾ केवल उस वक्त था वैसा नहीं, अभी भी है वो अंधियारा। ᱩᱱ ᱨᱮᱫᱚ ᱟᱛᱷᱟᱱᱛᱷᱟᱨ ᱪᱮᱛᱟᱱ ᱨᱮ, ᱩᱱ ᱨᱮᱫᱚ ᱟᱛᱷᱟᱱᱛᱷᱟᱨ ᱪᱮᱛᱟᱱ ᱨᱮ ᱧᱩᱛ ᱛᱟᱦᱮᱸ ᱠᱟᱱᱟ᱾ उस समय गहरे जल के ऊपर अंधियारा था। ᱚᱱᱟ ᱨᱮᱭᱟᱜ ᱢᱟᱱᱮ ᱠᱟᱱ ᱜᱮᱭᱟ, ᱱᱤᱛ ᱫᱚ ᱢᱟᱱᱣᱟ ᱪᱮᱛᱟᱱ ᱨᱮ ᱧᱩᱛ ᱢᱮᱱᱟᱜᱼᱟ᱾ इसका मतलब ये है, अभी मनुष्य के ऊपर अंधियारा है। ᱟᱨ ᱟᱵᱚ ᱪᱮᱛᱟᱱ ᱨᱮᱦᱚᱸ ᱚᱱᱟ ᱧᱩᱛ ᱫᱚ ᱛᱟᱦᱮᱸ ᱠᱟᱱᱟ᱾ और हमारे ऊपर भी वो अंधियारा था। ᱟᱨ ᱚᱱᱟ ᱛᱮᱜᱮ ᱟᱵᱚᱣᱟᱜ ᱡᱤᱭᱚᱱ ᱨᱮᱦᱚᱸ ᱥᱩᱞᱩᱠ ᱵᱟᱝ ᱛᱟᱦᱮᱸ ᱠᱟᱱᱟ᱾ इसलिए हमारे जीवन में भी वो सुख नहीं था। ᱟᱵᱚᱣᱟᱜ ᱜᱷᱟᱨᱚᱸᱡᱽ ᱨᱮᱦᱚᱸ ᱥᱩᱞᱩᱠ ᱵᱟᱝ ᱛᱟᱦᱮᱸ ᱠᱟᱱᱟ᱾ हमारे परिवार में भी वैसा खुशी सुख नहीं था। ᱟᱵᱚᱣᱟᱜ ᱢᱮᱫ ᱵᱟᱝ ᱡᱟᱹᱯᱤᱫᱚᱜ ᱠᱟᱱ ᱛᱟᱦᱮᱸᱜᱼᱟ᱾ हमारा आंख बंद होता नहीं था। ᱟᱵᱚᱣᱟᱜ ᱢᱮᱫᱦᱟ ᱨᱮ ᱨᱟᱹᱥᱠᱟᱹ ᱵᱟᱝ ᱧᱮᱞᱚᱜ ᱠᱟᱱ ᱛᱟᱦᱮᱸ ᱠᱟᱱᱟ᱾ हमारे आंखों में खुशी नहीं था। ᱪᱮᱫᱟᱜ ᱡᱮ ᱟᱢ ᱪᱮᱛᱟᱱ ᱨᱮ ᱧᱩᱛ ᱛᱟᱦᱮᱸ ᱠᱟᱱᱟ᱾ क्योंकि हमारे ऊपर क्या था? अंधियारा था। ᱟᱨ ᱟᱢᱟᱜ ᱵᱷᱚᱵᱤᱥᱥᱚᱛ ᱫᱚ ᱧᱩᱛ ᱜᱮᱢ ᱧᱮᱞᱮᱫ ᱛᱟᱦᱮᱸᱜᱼᱟ᱾ और हमारे भविष्य को हम अंधियारा की तरह देखते। ᱟᱨ ᱟᱢ ᱫᱚᱢ ᱵᱚᱛᱚᱨᱚᱜ ᱠᱟᱱ ᱛᱟᱦᱮᱸ ᱠᱟᱱᱟ᱾ और हम क्या डरते थे उस ᱟᱢ ᱫᱚᱢ ᱞᱟᱸᱜᱟ ᱪᱟᱵᱟᱣ ᱠᱟᱱ ᱛᱟᱦᱮᱸ ᱠᱟᱱᱟ᱾ उस वक्त आप थक गए थे। ᱟᱨ ᱛᱷᱚᱲᱟ ᱞᱟᱦᱟ ᱜᱮ ᱥᱤᱵᱟ ᱵᱟᱹᱵᱩᱣᱟᱜ ᱜᱚᱣᱟᱦᱤ ᱵᱚᱱ ᱟᱸᱡᱚᱢ ᱠᱮᱫᱟ᱾ कुछ पहले हमने शिवा बाबू का गवाही सुना। ᱩᱱᱤ ᱪᱮᱫ ᱞᱮᱠᱟᱭ ᱞᱟᱹᱭ ᱠᱮᱫᱟ, ᱧᱩᱛ ᱜᱮ ᱵᱟᱝ ᱛᱟᱦᱮᱸ ᱠᱟᱱ ᱛᱟᱭᱟ? क्या उनका जीवन अंधियारा से भरा हुआ नहीं था? ᱦᱮᱸ? ᱦᱟᱞᱮᱞᱩᱭᱟ᱾ हालेलुया। ᱧᱩᱛ, ᱡᱚᱛᱚ ᱦᱚᱲᱟᱜ ᱡᱤᱭᱚᱱ ᱚᱱᱠᱟ ᱛᱟᱦᱮᱸ ᱠᱟᱱᱟ, ᱧᱩᱛ ᱛᱟᱦᱮᱸ ᱠᱟᱱᱟ ᱥᱮ ᱵᱟᱝ? ᱛᱟᱦᱮᱸ ᱠᱟᱱᱟ᱾ ᱟᱨ ᱧᱩᱛ ᱫᱚ ᱚᱠᱚᱭ ᱠᱟᱱᱟ? ᱥᱚᱭᱛᱟᱱ ᱠᱟᱱᱟᱭ᱾ ᱛᱟᱨ ᱢᱟᱱᱮ ᱥᱚᱭᱛᱟᱱᱟᱜ ᱪᱟᱯᱮᱲ ᱨᱮᱢ ᱛᱟᱦᱮᱸ ᱠᱟᱱᱟ, ᱥᱚᱭᱛᱟᱱᱟᱜ ᱜᱩᱞᱟᱢ ᱨᱮᱢ ᱛᱟᱦᱮᱸ ᱠᱟᱱᱟ᱾ इसका मतलब ये है, अंधियारा के ऊपर हमारा जीवन था। यीशु मसीह को पाने से पहले शैतान की चपेट में थे हम लोग। ᱦᱟᱞᱮᱞᱩᱭᱟ, ᱦᱟᱞᱮᱞᱩᱭᱟ᱾ ᱦᱟᱞᱮᱞᱩᱭᱟ᱾ ᱦᱮᱸ, ᱢᱮᱱᱠᱷᱟᱱ ᱨᱟᱹᱥᱠᱟᱹ ᱨᱮᱭᱟᱜ ᱢᱤᱫᱴᱮᱱ ᱵᱤᱥᱚᱭ ᱫᱚ ᱫᱩᱞᱟᱹᱲᱤᱭᱟᱹ ᱱᱚᱰᱮ᱾ खुशी का विषय ये है प्यारो, यहाँ पे। ᱢᱮᱱᱫᱟᱭ, ᱟᱨ ᱤᱥᱚᱨ ᱨᱮᱱ ᱡᱤᱣ ᱫᱚ ᱫᱟᱜ ᱠᱚ ᱪᱮᱛᱟᱱ ᱨᱮ ᱢᱟᱸᱰᱨᱟ ᱵᱟᱲᱟᱭ ᱠᱟᱱ ᱛᱟᱦᱮᱸ ᱠᱟᱱᱟ᱾ परमेश्वर का आत्मा जल के ऊपर मंडलाता था। ᱛᱟᱨ ᱢᱟᱱᱮ ᱱᱚᱝᱠᱟᱧ ᱢᱮᱱ ᱠᱮᱭᱟ ᱫᱩᱞᱟᱹᱲᱤᱭᱟᱹ, ᱤᱥᱚᱨ ᱨᱮᱱ ᱡᱤᱣ ᱫᱚ ᱱᱤᱛ ᱦᱚᱸ ᱢᱟᱱᱣᱟ ᱪᱮᱛᱟᱱ ᱨᱮ ᱢᱟᱸᱰᱨᱟ ᱵᱟᱲᱟᱭ ᱠᱟᱱᱟ᱾ इसका मतलब ये है, जो परमेश्वर का आत्मा जो है मनुष्य के ऊपर अभी भी मंडला रहा है। ᱟᱨ ᱟᱵᱚ ᱪᱮᱛᱟᱱ ᱨᱮᱦᱚᱸ ᱤᱥᱚᱨ ᱨᱮᱱ ᱡᱤᱣ ᱫᱚᱭ ᱢᱟᱸᱰᱨᱟ ᱵᱟᱲᱟᱭ ᱠᱟᱱ ᱛᱟᱦᱮᱸ ᱠᱟᱱᱟ᱾ और हमारे ऊपर भी परमेश्वर का आत्मा जो है वो मंडलाता था। ᱟᱨ ᱩᱱᱤ ᱡᱤᱣ ᱫᱚ, ᱩᱱᱤ ᱤᱥᱚᱨ ᱨᱮᱱ ᱡᱤᱣ ᱫᱚ ᱱᱤᱛ ᱦᱚᱸ ᱫᱷᱟᱹᱨᱛᱤ ᱨᱮᱱ ᱥᱩᱵᱩᱫ ᱥᱩᱵᱩᱫ ᱢᱟᱱᱣᱟ, ᱥᱮ ᱥᱩᱵᱩᱫ ᱥᱩᱵᱩᱫ ᱠᱚ ᱢᱮᱱᱟ, ᱥᱩᱵᱩᱫ ᱥᱩᱵᱩᱫ ᱢᱟᱱᱣᱟ ᱪᱮᱛᱟᱱ ᱨᱮ ᱱᱤᱛ ᱦᱚᱸ ᱩᱱᱤ ᱡᱤᱣ ᱫᱚᱭ ᱢᱟᱸᱰᱨᱟ ᱵᱟᱲᱟᱭ ᱠᱟᱱᱟ᱾ अभी भी जितने सारे पृथ्वी के मनुष्य हैं, उनके ऊपर परमेश्वर का आत्मा मंडलाता है। ᱦᱟᱞᱮᱞᱩᱭᱟ᱾ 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 ᱪᱮᱫ ᱞᱮᱠᱟ ᱞᱟᱦᱟᱭ ᱢᱟᱸᱰᱨᱟ ᱵᱟᱲᱟᱭ ᱠᱟᱱ ᱛᱟᱦᱮᱸᱫ, ᱟᱨ ᱚᱱᱟ ᱟᱛᱷᱟᱱ ᱛᱷᱟᱨ ᱪᱮᱛᱟᱱ ᱨᱮ ᱱᱤᱛ ᱦᱚᱸ ᱢᱟᱱᱣᱟ ᱪᱮᱛᱟᱱ ᱨᱮ ᱩᱱᱤ ᱡᱤᱣ ᱫᱚᱭ ᱢᱟᱸᱰᱨᱟ ᱵᱟᱲᱟᱭ ᱠᱟᱱᱟ᱾ जैसे पहले जल के ऊपर परमेश्वर का आत्मा मंडलाता था, अभी भी मनुष्य के ऊपर परमेश्वर का आत्मा मंडलाता है। ᱱᱚᱣᱟ ᱢᱤᱫᱴᱮᱱ ᱨᱟᱹᱥᱠᱟᱹ ᱨᱮᱭᱟᱜ ᱵᱤᱥᱚᱭ ᱠᱟᱱᱟ᱾ ये एक खुशी का विषय है हमारे लिए। ᱦᱟᱞᱮᱞᱩᱭᱟ᱾ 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 ᱟᱨ ᱚᱱᱟ ᱡᱤᱣᱮ ᱢᱟᱸᱰᱨᱟᱣ ᱵᱟᱲᱟᱭ ᱠᱟᱱᱟ ᱡᱚᱛᱚ ᱦᱚᱲ ᱪᱮᱛᱟᱱ ᱨᱮ᱾ इसीलिए नहीं कर पा रहे, क्योंकि परमेश्वर का आत्मा सबके ऊपर मंडला रहा है। ᱤᱥᱚᱨᱟᱜ ᱫᱟᱭᱟ ᱢᱟᱱᱣᱟ ᱪᱮᱛᱟᱱ ᱨᱮ ᱢᱮᱱᱟᱜᱼᱟ᱾ परमेश्वर का दया मनुष्य के ऊपर है। ᱟᱨ ᱚᱱᱟ ᱤᱭᱟᱹᱛᱮ ᱥᱚᱭᱛᱟᱱ ᱵᱟᱭ ᱱᱚᱥᱴᱚ ᱫᱟᱲᱮᱭᱟᱠᱚ ᱠᱟᱱᱟ᱾ इसलिए शैतान किसी को नष्ट नहीं कर पा रहे हैं। ᱢᱮᱱᱠᱷᱟᱱ ᱤᱥᱚᱨ ᱨᱮᱱ ᱡᱤᱣ ᱢᱤᱫᱴᱮᱱ ᱛᱟᱺᱜᱤ ᱛᱟᱲᱟᱜ ᱨᱮ ᱢᱮᱱᱟᱭᱟ᱾ लेकिन परमेश्वर का आत्मा एक चीज का ᱢᱟᱸᱰᱨᱟᱣ ᱵᱟᱲᱟᱭ ᱠᱟᱱ ᱨᱮᱭᱟᱜ ᱢᱚᱛᱞᱚᱵ ᱫᱚ ᱪᱮᱫ ᱠᱟᱱᱟ? ᱢᱟᱸᱰᱨᱟᱣ ᱵᱟᱲᱟᱭ ᱠᱟᱱ ᱨᱮᱭᱟᱜ ᱢᱚᱛᱞᱚᱵ ᱫᱚ ᱩᱱᱤ ᱢᱤᱫᱴᱮᱱ ᱥᱚᱢᱚᱭ ᱨᱮᱭᱟᱜ ᱛᱟᱺᱜᱤ ᱛᱟᱲᱟᱜ ᱨᱮ ᱢᱮᱱᱟᱭᱟ᱾ परमेश्वर का आत्मा जो मंडला रहा है, उसका मतलब ये है, वो एक सही, एक समय के लिए वो रुका हुआ है परमेश्वर का आत्मा। ᱚᱱᱟ ᱫᱚ ᱪᱮᱫ ᱥᱚᱢᱚᱭ ᱠᱟᱱᱟ? वो क्या समय है? ᱟᱨ ᱛᱮᱥᱟᱨᱟᱜ ᱠᱟᱹᱞᱤ ᱨᱮ ᱢᱮᱱᱫᱟ, ᱟᱨ ᱤᱥᱚᱨ ᱫᱚᱭ ᱢᱮᱱ ᱠᱮᱫᱟ, "ᱢᱟᱨᱥᱟᱞ ᱦᱩᱭᱩᱜ ᱢᱟ", ᱟᱫᱚ ᱢᱟᱨᱥᱟᱞ ᱦᱩᱭᱱᱟ᱾ तब परमेश्वर ने कहा, "उजियाला हो", तो उजियाला हो गया। 3 पद में हम देख सकते हैं। ᱤᱥᱚᱨ ᱨᱮᱱ ᱡᱤᱣᱤ ᱫᱚ ᱚᱱᱟ ᱟᱲᱟᱝ ᱦᱤᱡᱩᱜ ᱮ ᱠᱚᱭᱚᱜ ᱦᱚᱨ ᱠᱟᱜ ᱛᱟᱦᱮᱸᱜᱼᱟ᱾ और परमेश्वर का जो आत्मा जो है, वो परमेश्वर से निकला हुआ वो बात के लिए इंतजार कर रहे थे। ᱟᱨ ᱛᱤᱱ ᱥᱚᱢᱚᱭ ᱚᱱᱟ ᱟᱲᱟᱝ ᱦᱤᱡᱩᱜᱼᱟ, ᱛᱤᱱ ᱥᱚᱢᱚᱭ ᱚᱱᱟ ᱥᱚᱵᱫᱚ ᱦᱤᱡᱩᱜᱼᱟ, ᱢᱟᱨᱥᱟᱞ ᱦᱩᱭᱩᱜ ᱢᱟ᱾ कब वो शब्द आएगा, उजियाला हो। ᱟᱨ ᱡᱮᱭᱥᱟ ᱡᱮᱭᱥᱟ ᱚᱱᱟ ᱥᱚᱵᱫᱚ ᱦᱮᱡ ᱮᱱᱟ ᱟᱨ ᱠᱟᱹᱢᱤ ᱦᱩᱭᱱᱟ᱾ और जैसा जैसा वो शब्द उजियाला हो आया, तभी काम शुरू हो गया। ᱦᱟᱞᱮᱞᱩᱭᱟ᱾ हालेलुया। ᱚᱱᱟ ᱥᱚᱵᱫᱚ ᱟᱹᱣᱨᱤ ᱦᱤᱡᱩᱜ ᱦᱟᱹᱵᱤᱡ ᱧᱩᱛ ᱟᱨ ᱟᱛᱷᱟᱱ ᱛᱷᱟᱨ ᱜᱮ ᱛᱟᱦᱮᱸ ᱠᱟᱱᱟ᱾ वो शब्द नहीं आने से पहले बेडौल और सुनसान था। ᱚᱱᱫᱷᱚᱠᱟᱨ, ᱚᱱᱫᱷᱚᱠᱟᱨ᱾ अंधकार था। ᱟᱨ ᱟᱛᱷᱟᱱ ᱛᱷᱟᱨ ᱜᱮ ᱛᱟᱦᱮᱸ ᱠᱟᱱᱟ ᱟᱨ ᱚᱱᱟ ᱨᱮ ᱢᱚᱰᱨᱟ ᱵᱟᱲᱟᱭ ᱠᱟᱱ ᱛᱟᱦᱮᱸ᱾ ᱛᱤᱱ ᱫᱷᱟᱹᱵᱤᱡ ᱚᱱᱟ ᱟᱲᱟᱝ ᱟᱹᱣᱨᱤ ᱦᱤᱡᱩᱜ ᱢᱟᱨᱥᱟᱞᱚᱜ ᱨᱮᱭᱟᱜ᱾ वही जब उस आवाज को नहीं आया, नहीं दिए थे परमेश्वर ने, उससे पहले परमेश्वर का आत्मा केवल मंडला रहे थे। जब तक वो शब्द ना आए कि उजियाला हो। जब तक वो शब्द ना आए कि उजियाला हो। ᱥᱚ ᱫᱩᱞᱟᱹᱲᱤᱭᱟᱹ, ᱛᱮᱦᱮᱧ ᱦᱚᱸ ᱩᱱᱤ ᱤᱥᱚᱨ ᱨᱮᱱ ᱡᱤᱣᱮ ᱢᱟᱸᱰᱨᱟᱣ ᱵᱟᱲᱟᱭ ᱠᱟᱱᱟ᱾ आज भी परमेश्वर का आत्मा मंडला रहे हैं। ᱢᱮᱱᱠᱷᱟᱱ ᱚᱱᱟ ᱟᱲᱟᱝ ᱩᱱᱤ ᱤᱥᱚᱨ ᱨᱮᱱ ᱡᱤᱣᱤ ᱫᱚᱭ ᱠᱷᱚᱡᱽ ᱠᱟᱱᱟ᱾ लेकिन वो आवाज परमेश्वर का आत्मा ढूंढ रहे हैं। ᱟᱨ ᱚᱱᱟ ᱟᱲᱟᱝ ᱫᱚ ᱚᱠᱟᱴᱟᱜ ᱟᱲᱟᱝ? ᱡᱮᱢᱚᱱ ᱚᱱᱟ ᱟᱲᱟᱝ ᱫᱚ ᱱᱚᱣᱟ ᱡᱮ ᱢᱟᱨᱥᱟᱞ ᱦᱩᱭᱩᱜ ᱢᱟ᱾ वो शब्द ये है कि उजियाला हो। ᱦᱟᱞᱮᱞᱩᱭᱟ᱾ हालेलुया। ᱩᱱ ᱥᱚᱢᱚᱭ ᱤᱥᱚᱨᱮ ᱢᱮᱱ ᱠᱮᱫᱟ, "ᱢᱟᱨᱥᱟᱞ ᱦᱩᱭᱩᱜ ᱢᱟ", ᱟᱨ ᱢᱟᱨᱥᱟᱞ ᱦᱩᱭᱱᱟ᱾ उस समय परमेश्वर ने बोला, "उजियाला हो", और उजियाला हो गया। ᱛᱮᱦᱮᱧ ᱟᱵᱚ ᱵᱚᱱ ᱧᱮᱞᱮᱫ ᱠᱟᱱ ᱫᱷᱟᱹᱨᱛᱤ ᱨᱮᱱ ᱦᱚᱲ ᱧᱩᱛ ᱧᱩᱛ ᱛᱮᱠᱚ ᱛᱚᱞ ᱦᱚᱪᱚ ᱠᱟᱱᱟ, ᱩᱱᱠᱩ ᱪᱮᱛᱟᱱ ᱨᱮ ᱧᱩᱛ ᱨᱮᱭᱟᱜ ᱨᱤᱢᱤᱞ ᱢᱮᱱᱟᱜᱼᱟ᱾ और आज हम देख सकते हैं मनुष्य के ऊपर जो बादल जो है, अंधियारा का बादल छाया हुआ है। ᱟᱵᱚᱣᱟᱜ ᱢᱮᱫ ᱠᱚ ᱤᱥᱚᱨ ᱵᱟᱵᱟ ᱡᱷᱤᱡ ᱟᱠᱟᱫ᱾ हमारे आंखों को परमेश्वर ने खोला है। ᱟᱵᱚᱭ ᱵᱩᱡᱷᱟᱹᱣ ᱦᱚᱪᱚᱭᱮᱫ ᱵᱚᱱ ᱠᱟᱱ᱾ हमें बुद्धि दिया है समझने का। ᱟᱨ ᱩᱱᱤ ᱤᱥᱚᱨ ᱫᱚ ᱟᱵᱚ ᱨᱮ ᱛᱟᱦᱮᱱ ᱠᱟᱱ᱾ और वो परमेश्वर हमारे अंदर रहते हैं। ᱛᱤᱱ ᱨᱮ ᱟᱵᱚ ᱵᱚᱱ ᱨᱚᱲᱟ, ᱢᱟᱨᱥᱟᱞ ᱦᱩᱭᱩᱜ ᱢᱟ ᱱᱚᱣᱟ ᱜᱷᱟᱨᱚᱸᱡᱽ ᱨᱮ, ᱢᱟᱨᱥᱟᱞ ᱦᱩᱭᱩᱜ ᱢᱟ ᱱᱩᱭ ᱵᱚᱭᱦᱟᱣᱟᱜ ᱡᱤᱭᱚᱱ ᱨᱮ, ᱢᱟᱨᱥᱟᱞ ᱦᱩᱭᱩᱜ ᱢᱟ ᱱᱚᱣᱟ ᱟᱛᱳ ᱨᱮ, ᱢᱟᱨᱥᱟᱞ ᱦᱩᱭᱩᱜᱼᱟ ᱫᱩᱞᱟᱹᱲᱤᱭᱟᱹ᱾ और जब हम बोलेंगे इस भाई के जीवन में उजियाला हो, इस गांव में उजियाला हो, इस परिवार में उजियाला हो, तो उजियाला हो जाए। ᱠᱟᱨᱚᱱ ᱩᱱᱤ ᱤᱥᱚᱨ ᱨᱮᱱ ᱡᱤᱣᱤ ᱫᱚ ᱟᱵᱚ ᱨᱮ ᱛᱟᱦᱮᱱ ᱠᱟᱱᱟ᱾ क्योंकि वो परमेश्वर का आत्मा हमारे अंदर रहते हैं। ᱟᱨ ᱩᱱᱤ ᱤᱥᱚᱨ ᱨᱮᱱ ᱡᱤᱣᱤ ᱫᱚ ᱟᱵᱚ ᱦᱚᱛᱮ ᱛᱮ ᱨᱚᱨᱚᱲ ᱥᱟᱱᱟᱭᱮᱫᱮ ᱠᱟᱱᱟ᱾ और वो परमेश्वर का आत्मा हमारे द्वारा ही बुलवाना चाहते हैं उसको। ᱟᱨ ᱡᱮᱭᱥᱟ ᱟᱵᱚ ᱵᱚᱱ ᱨᱚᱲᱟ, ᱦᱚᱲ ᱪᱷᱟᱰᱟᱣ ᱠᱚ ᱮᱦᱚᱵᱚᱜᱼᱟ᱾ और जैसे हम बोलेंगे, लोगों को छुटकारा मिलना शुरू हो जाएगा। ᱦᱟᱞᱮᱞᱩᱭᱟ᱾ हालेलुया। ᱵᱩᱡᱷᱟᱹᱣ ᱫᱟᱯᱮ? क्या आप समझ रहे हैं? ᱵᱩᱡᱷᱟᱹᱣ ᱫᱟᱯᱮ? ᱦᱟᱞᱮᱞᱩᱭᱟ᱾ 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 ᱱᱤᱛ ᱦᱚᱸ ᱦᱚᱲ ᱚᱱᱟ ᱧᱩᱛ ᱨᱮᱭᱟᱜ ᱛᱚᱱᱚᱞ ᱨᱮ ᱢᱮᱱᱟᱜ ᱠᱚᱣᱟ᱾ अभी भी लोग जो है अंधियारा के झपेट में हैं। ᱧᱩᱛ ᱨᱮᱭᱟᱜ ᱨᱤᱢᱤᱞ ᱞᱟᱛᱟᱨ ᱨᱮ ᱢᱮᱱᱟᱜ ᱠᱚᱣᱟ᱾ वो लोग अंधियारा के बादल में हैं। ᱟᱨ ᱱᱤᱛ ᱦᱚᱸ ᱤᱥᱚᱨ ᱨᱮᱱ ᱡᱤᱣᱤ ᱠᱷᱚᱡᱽ ᱠᱟᱱᱟ, ᱡᱟᱦᱟᱸᱭ ᱵᱟᱝ ᱡᱟᱦᱟᱸᱭ ᱡᱮᱢᱚᱱ ᱤᱥᱚᱨᱟᱜ ᱠᱟᱛᱷᱟᱭ ᱨᱚᱲ᱾ अभी भी परमेश्वर का आत्मा ये सोच रहे हैं या वे चाहते हैं कि कोई जाके वहाँ बोले, उजियाला हो बोल के। ᱟᱨ ᱫᱩᱞᱟᱹᱲᱤᱭᱟᱹ, ᱟᱨ ᱩᱱᱤ ᱦᱚᱲ ᱫᱚᱢ ᱟᱢ ᱠᱟᱱᱟ᱾ और प्यारो, वो व्यक्ति कोई दूसरा नहीं, आप ही है। ᱟᱢ ᱛᱤᱱᱨᱮᱢ ᱨᱚᱲᱟ ᱟᱨ ᱚᱱᱟ ᱫᱚ ᱦᱩᱭᱩᱜᱼᱟ᱾ आप जब बोलेंगे तो वहाँ काम होगा। ᱦᱟᱞᱮᱞᱩᱭᱟ᱾ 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 ᱛᱤᱨᱮ ᱟᱢᱮᱢ ᱯᱟᱹᱛᱭᱟᱹᱣᱟ, ᱤᱧᱤᱧ ᱨᱚᱲᱟ ᱟᱨ ᱚᱱᱟ ᱦᱩᱭᱩᱜᱼᱟ᱾ जब आप विश्वास करेंगे, मैं बोलूंगा और होगा, ᱟᱨ ᱚᱱᱠᱟ ᱜᱮ ᱦᱩᱭᱩᱜᱼᱟ᱾ और वैसा ही होगा। ᱟᱢᱮᱢ ᱯᱟᱹᱛᱭᱟᱹᱣ ᱞᱮᱱᱠᱷᱟᱱ ᱤᱧ ᱨᱮᱫᱚ ᱤᱥᱚᱨ ᱢᱮᱱᱟᱭᱟ᱾ आप अगर विश्वास करेंगे मेरे अंदर परमेश्वर है, ᱟᱨ ᱤᱧ ᱚᱠᱟᱧ ᱨᱚᱲᱟ ᱟᱨ ᱚᱱᱟ ᱫᱚ ᱦᱩᱭᱩᱜᱼᱟ᱾ और मैं जो बोलूंगा वही होगा, ᱟᱨ ᱚᱱᱟ ᱫᱚ ᱦᱩᱭᱩᱜᱼᱟ᱾ तो वो जरूर होके रहेगा। ᱫᱩᱞᱟᱹᱲᱤᱭᱟᱹ, ᱟᱹᱰᱤ ᱩᱛᱟᱹᱨ ᱦᱚᱲ ᱱᱤᱛ ᱫᱷᱟᱹᱵᱤᱡ ᱫᱚ ᱡᱤᱣᱮᱫ ᱢᱮᱱᱟᱜ ᱠᱚᱣᱟ᱾ प्यारो, बहुत सारे लोग अभी तक जिंदा है। ᱟᱭᱢᱟ ᱦᱚᱲ ᱠᱚ ᱞᱟᱸᱜᱟ ᱪᱟᱵᱟᱣ ᱠᱟᱱᱟ ᱠᱚ᱾ और बहुत लोग थक गए हैं। ᱢᱮᱱᱠᱷᱟᱱ ᱠᱚ ᱡᱤᱣᱮᱫ ᱜᱮᱭᱟ᱾ लेकिन वो लोग जिंदा है। ᱞᱟᱴ ᱯᱟᱴᱟᱣ ᱪᱟᱵᱟᱣ ᱠᱟᱱᱟ ᱠᱚ᱾ वो लोग बहुत ही कमजोर हो चुके हैं। ᱢᱮᱱᱠᱷᱟᱱ ᱠᱚ ᱡᱤᱣᱮᱫ ᱜᱮᱭᱟ᱾ लेकिन जिंदा है। ᱤᱥᱚᱨᱟᱜ ᱟᱲᱟᱝ ᱚᱸᱰᱮ, ᱤᱥᱚᱨ ᱨᱮᱱ ᱡᱤᱣᱤ ᱫᱚᱭ ᱠᱷᱚᱡᱽ ᱠᱟᱱᱟ, ᱡᱮᱢᱚᱱ ᱚᱸᱰᱮ ᱩᱥᱟᱹᱨᱟ ᱤᱥᱚᱨᱟᱜ ᱟᱲᱟᱝ ᱪᱟᱞᱟᱜ᱾ परमेश्वर का आत्मा चाहता है ताकि परमेश्वर का वचन वहाँ पे जाए, परमेश्वर का शब्द वहाँ पे जाए। ᱦᱟᱞᱮᱞᱩᱭᱟ᱾ ᱦᱟᱞᱮᱞᱩᱭᱟ᱾ ᱟᱨ ᱛᱤᱱᱨᱮ ᱟᱵᱚ ᱵᱚᱱ ᱨᱚᱲᱟ, ᱟᱨ ᱚᱱᱟ ᱜᱷᱟᱨᱚᱸᱡᱽ ᱫᱚ ᱢᱟᱨᱥᱟᱞᱚᱜᱼᱟ᱾ जब हम वहाँ जाके बोलेंगे तो वो परिवार में उजियाला होगा। ᱟᱨ ᱛᱤᱱᱨᱮ ᱟᱵᱚ ᱵᱚᱱ ᱨᱚᱲᱟ, ᱟᱨ ᱩᱱᱤ ᱵᱚᱭᱦᱟᱣᱟᱜ ᱥᱮ ᱢᱤᱥᱨᱟᱣᱟᱜ ᱡᱤᱭᱚᱱ ᱫᱚ ᱢᱟᱨᱥᱟᱞᱚᱜᱼᱟ᱾ जब हम बोलेंगे तो वो भाई के जीवन में या बहन के जीवन में उजियाला होगा। ᱦᱟᱞᱮᱞᱩᱭᱟ᱾ ᱦᱟᱞᱮᱞᱩᱭᱟ᱾ ᱧᱮᱞ ᱢᱮ, ᱟᱸᱜᱚᱪ ᱨᱮ ᱟᱨ ᱨᱚᱲ ᱨᱮ ᱛᱤᱱᱟᱹᱜ ᱢᱟᱨᱟᱝ ᱠᱟᱹᱢᱤ᱾ देखिए, अंगीकार और मुंह से बोलने में कितना बड़ा काम होता है। ᱦᱟᱞᱮᱞᱩᱭᱟ᱾ ᱦᱟᱞᱮᱞᱩᱭᱟ᱾ ᱟᱢᱮᱢ ᱵᱤᱥᱣᱟᱥ ᱞᱮᱠᱷᱟᱱ, ᱟᱨᱮᱢ ᱟᱸᱜᱚᱪ ᱞᱮᱠᱷᱟᱱ, ᱥᱮᱢ ᱨᱚᱲ ᱞᱮᱠᱷᱟᱱ, ᱟᱨ ᱚᱱᱠᱟ ᱜᱮ ᱦᱩᱭᱩᱜᱼᱟ᱾ आप विश्वास करेंगे, अंगीकार करेंगे और बोलेंगे तो वैसा ही होगा। ᱦᱟᱞᱮᱞᱩᱭᱟ᱾ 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 ᱵᱤᱥᱣᱟᱥ ᱛᱮ, ᱟᱸᱜᱚᱪ ᱛᱮ, ᱨᱚᱲ ᱛᱮ ᱠᱟᱹᱢᱤ ᱫᱚ ᱵᱚᱫᱚᱞᱚᱜᱼᱟ᱾ विश्वास करने से, अंगीकार करने से, बोलने से सब कुछ बदल हो सकता है। ᱦᱟᱞᱮᱞᱩᱭᱟ᱾ ᱦᱟᱞᱮᱞᱩᱭᱟ᱾ ᱟᱨ ᱛᱮᱦᱮᱧ ᱚᱱᱟᱛᱮ ᱟᱵᱚ ᱛᱤᱱᱟᱹᱜ ᱵᱚᱱ ᱨᱚᱲᱟ, ᱟᱨ ᱠᱟᱹᱢᱤ ᱦᱩᱭᱩᱜᱼᱟ᱾ इसलिए हम जितना बोलेंगे उतना ही काम होगा। ᱪᱟᱞᱟᱜ ᱦᱤᱡᱩᱜ ᱦᱚᱨ ᱛᱮᱢ ᱪᱟᱞᱟᱜ ᱦᱤᱡᱩᱜ ᱨᱮ ᱟᱢ ᱫᱚ ᱨᱚᱲ ᱤᱫᱤ ᱢᱮ, ᱱᱚᱣᱟ ᱜᱷᱟᱨᱚᱸᱡᱽ ᱦᱚᱸ ᱵᱟᱧᱪᱟᱜ ᱢᱟ, ᱱᱚᱣᱟ ᱜᱷᱟᱨᱚᱸᱡᱽ ᱦᱚᱸ ᱵᱟᱧᱪᱟᱜ ᱢᱟ, ᱱᱩᱠᱩ ᱦᱚᱸᱠᱚ ᱵᱟᱧᱪᱟᱜ ᱢᱟ, ᱱᱩᱠᱩ ᱦᱚᱸᱠᱚ ᱵᱟᱧᱪᱟᱜ ᱢᱟ᱾ आप जाते जाते बोलते जाइए कि इस परिवार भी बच जाए, इस परिवार भी बच जाए, वो परिवार भी बच जाए। ᱢᱚᱱᱮ ᱢᱚᱱᱮ ᱛᱮ ᱨᱚᱲ ᱤᱫᱤ ᱢᱮ᱾ अब मन मन से आप बोलते जाइए। ᱢᱚᱱᱮ ᱢᱚᱱᱮ ᱛᱮ ᱵᱟᱧᱪᱟᱣ ᱜᱷᱳᱥᱱᱟᱭ ᱢᱮ᱾ आप मन मन से घोषणा कीजिए कि बचाव होगा। ᱟᱹᱭᱩᱵ ᱥᱚᱢᱚᱭ, ᱠᱚᱭ ᱡᱚᱝ ᱥᱚᱢᱚᱭ ᱟᱢ ᱨᱚᱲ ᱢᱮ, ᱚᱱᱟ ᱟᱹᱛᱩ ᱵᱟᱠᱷᱨᱟ, ᱚᱱᱟ ᱜᱷᱟᱨᱚᱸᱡᱽ ᱵᱟᱠᱷᱨᱟ ᱨᱚᱲ ᱢᱮ᱾ आप रात को प्रार्थना के टाइम वो परिवार के बारे में, वो गांव के बारे में आप बोलिए, बचेंगे बोल के। ᱟᱨ ᱟᱹᱛ ᱮᱢ ᱧᱟᱢ ᱚᱠᱛᱮ ᱨᱮ ᱡᱮᱥᱟ ᱛᱮᱥᱟ ᱟᱢ ᱡᱟᱦᱟᱸ ᱞᱮᱠᱟ ᱛᱤᱨᱮ ᱟᱹᱛ ᱮᱢ ᱧᱟᱢ ᱫᱟ, ᱟᱢ ᱟᱹᱛ ᱮᱢ ᱧᱟᱢ ᱞᱮᱠᱷᱟᱡ ᱜᱮ ᱤᱥᱚᱨᱟᱜ ᱥᱟᱸᱫᱮᱥ ᱟᱢ ᱚᱱᱟ ᱜᱷᱟᱨᱚᱸᱡᱽ ᱨᱮ ᱡᱟᱹᱦᱤᱨ ᱢᱮ᱾ जब भी आपको मौका मिले तो आप जाके वहाँ पे परमेश्वर का वचन को दे। ᱟᱨ ᱚᱱᱟ ᱜᱷᱟᱨᱚᱸᱡᱽ ᱫᱚ ᱵᱟᱧᱪᱟᱜᱼᱟ᱾ और वो परिवार बच जाएंगे। ᱦᱟᱞᱮᱞᱩᱭᱟ᱾ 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 ᱫᱩᱞᱟᱹᱲᱤᱭᱟᱹ, ᱟᱨᱦᱚᱸ ᱢᱤᱫᱴᱮᱡ ᱠᱟᱛᱷᱟ ᱛᱮ ᱩᱥᱠᱩᱨ ᱵᱚᱱᱤᱧ ᱠᱷᱚᱡᱽ ᱠᱟᱱᱟ᱾ और एक बात से मैं एनकरेज करना चाहूंगा। ᱦᱟᱞᱮᱞᱩᱭᱟ᱾ ᱦᱟᱞᱮᱞᱩᱭᱟ᱾ ᱟᱭᱢᱟ ᱫᱷᱟᱣ ᱟᱵᱚ ᱵᱚᱱ ᱦᱩᱫᱤᱥᱚᱜᱼᱟ, ᱤᱧ ᱫᱚ ᱚᱠᱟᱡᱩᱣᱟᱹ ᱟᱨ ᱮᱸᱰᱮ ᱱᱮᱜᱼᱮ ᱱᱤᱝᱠᱟᱱ ᱜᱤᱭᱟᱹᱧ᱾ बहुत समय हम सोचते हैं कि मैं बिना काम का व्यक्ति हूँ, ऐसा ही छोटा मोटा हूँ। ᱢᱮᱱᱠᱷᱟᱱ ᱚᱠᱟᱴᱟᱜ ᱟᱹᱞᱢᱟᱹᱞ ᱚᱛ ᱜᱮ ᱛᱤᱱᱟᱹᱜ ᱢᱚᱡᱽ ᱫᱷᱟᱹᱨᱛᱤ ᱤᱥᱚᱨ ᱵᱟᱵᱟᱭ ᱵᱮᱱᱟᱣ ᱠᱮᱫᱟ᱾ लेकिन हम यहाँ देख सकते हैं, बेडौल और सुनसान पृथ्वी को ही परमेश्वर ने इतना सुंदर बनाया। ᱟᱨ ᱟᱢ ᱟᱨ ᱤᱧ ᱨᱮᱦᱚᱸ ᱟᱢᱮᱢ ᱡᱟᱦᱟᱸ ᱞᱮᱠᱟᱱ ᱜᱮ ᱧᱮᱞ ᱢᱮ, ᱟᱢ ᱛᱤᱱᱟᱹᱜ ᱢᱚᱡᱽ ᱮ ᱵᱮᱱᱟᱣ ᱢᱮᱭᱟ, ᱟᱢᱟᱜ ᱜᱷᱟᱨᱚᱸᱡᱽ ᱛᱤᱱᱟᱹᱜ ᱢᱚᱡᱽ ᱵᱮᱱᱟᱣ ᱨᱟᱠᱟᱵᱟ, ᱟᱢᱟᱜ ᱡᱤᱭᱚᱱ ᱛᱤᱱᱟᱹᱜ ᱢᱚᱡᱽ ᱵᱮᱱᱟᱣ ᱨᱟᱠᱟᱵᱚᱜᱼᱟ, ᱟᱢᱟᱜ ᱜᱷᱟᱨᱚᱸᱡᱽ ᱫᱩᱣᱟᱹᱨ ᱛᱤᱱᱟᱹᱜ ᱢᱚᱡᱽ ᱦᱟᱨᱟ ᱵᱩᱨᱩᱜᱼᱟ᱾ और वैसा ही आप जैसे भी हो, लेकिन परमेश्वर आपको इतना अच्छा बनाएंगे, आपके परिवार को इतना अच्छा बनाएंगे, आपको इतना अच्छा बढ़ाएंगे, आप बहुत ही आश्चर्य हो जाएंगे। ᱦᱟᱞᱮᱞᱩᱭᱟ᱾ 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 ᱟᱨ ᱚᱱᱟ ᱤᱭᱟᱹ ᱛᱮᱜᱮ ᱤᱧ ᱫᱚ ᱢᱤᱫ ᱨᱚᱠᱚᱢ ᱟᱯᱮ ᱞᱟᱹᱜᱤᱫ ᱤᱧ ᱨᱚᱲ ᱮᱫᱟ᱾ इसलिए मैं हर समय आप लोगों के लिए बोलता हूँ। ᱟᱫᱚ ᱟᱯᱮ ᱯᱮ ᱟᱸᱡᱚᱢ ᱮᱫᱟ ᱥᱮ ᱵᱟᱯᱮ ᱟᱸᱡᱚᱢ ᱮᱫᱟ, ᱚᱱᱟ ᱜᱮ ᱵᱟᱹᱧ ᱵᱩᱡᱷᱟᱹᱣ ᱮᱫᱟ᱾ लेकिन आप लोग सुन रहे हैं कि नहीं, मुझे पता नहीं है। ᱡᱮᱢᱚᱱ ᱚᱱᱠᱟ ᱯᱮ ᱦᱩᱭᱩᱜ᱾ ताकि वैसा ही बन जाए आप लोग। ᱟᱨ ᱱᱤᱛᱚᱜ ᱰᱮ ᱰᱮ ᱠᱚ ᱧᱮᱞᱮᱫ ᱯᱮᱭᱟ᱾ अभी आप लोग को छोटा छोटा दिख रहा है, बाहर के लोग देख ᱢᱮᱱᱠᱷᱟᱱ रहे हैं। ᱱᱚᱝᱠᱟᱱᱟᱜ ᱫᱤᱱ ᱠᱚ ᱦᱤᱡᱩᱜᱼᱟ, ᱟᱢ ᱫᱚ ᱵᱚᱦᱚᱜ ᱮᱢ ᱦᱩᱭᱩᱜᱼᱟ᱾ लेकिन वैसा दिन आएंगे जब आप सर बन जाएंगे। ᱦᱩᱭ ᱫᱟᱲᱮᱭᱟᱜᱼᱟ ᱵᱟᱢ ᱚᱞᱚᱜ ᱯᱟᱲᱦᱟᱜᱼᱟ᱾ हो सकता है आप पढ़े लिखे नहीं हैं। ᱟᱢ ᱵᱟᱢ ᱨᱚᱲ ᱫᱟᱲᱮᱭᱟᱜᱼᱟ᱾ हो सकता है आप बोल नहीं पाते हैं। ᱟᱢᱟᱜ ᱵᱟᱰᱟᱭ ᱵᱟᱹᱱᱩᱜᱼᱟ᱾ हो सकता है आपका इतना ज्ञान नहीं है। ᱴᱷᱤᱠ ᱜᱮᱭᱟ, ᱡᱟᱦᱟᱱ ᱵᱮᱯᱟᱨ ᱵᱟᱝ ᱠᱟᱱᱟ᱾ हो सकता है। ᱱᱚᱰᱮᱭ ᱢᱮᱱᱫᱟ, ᱟᱹᱞᱢᱟᱹᱞ ᱟᱨ ᱥᱩᱱ ᱜᱮ ᱛᱟᱦᱮᱸ ᱠᱟᱱᱟ᱾ यहाँ बोलते हैं बेडौल और सुनसान था। ᱢᱟᱱᱣᱟ ᱛᱟᱦᱮᱱ ᱨᱮᱭᱟᱜ ᱞᱮᱠ ᱫᱚ ᱵᱟᱝ ᱛᱟᱦᱮᱸ ᱠᱟᱱᱟ᱾ इंसान रहने के लायक था नहीं। ᱢᱮᱱᱠᱷᱟᱱ ᱚᱱᱟ ᱱᱤᱱᱟᱹᱜ ᱢᱚᱡᱽ ᱮ ᱵᱮᱱᱟᱣ ᱠᱮᱫᱟ, ᱡᱚᱛᱚ ᱢᱟᱱᱣᱟ ᱱᱚᱣᱟ ᱞᱟᱹᱜᱤᱫ ᱠᱚ ᱨᱮᱯᱮᱡᱚᱜ ᱠᱟᱱᱟ᱾ लेकिन उनको ही इतना अच्छा बनाया परमेश्वर ने। ᱟᱢ ᱱᱩᱱᱟᱹᱜ ᱯᱟᱣᱟᱨᱯᱷᱩᱞ, ᱱᱩᱱᱟᱹᱜ ᱫᱟᱲᱮ, ᱱᱩᱱᱟᱹᱜ ᱵᱷᱟᱹᱜᱤ ᱦᱚᱲᱮ ᱵᱮᱱᱟᱣ ᱢᱮᱭᱟ, ᱟᱢ ᱴᱷᱮᱱ ᱦᱚᱲ ᱫᱟᱹᱲ ᱟᱹᱜᱩᱭ ᱞᱟᱹᱜᱤᱫ ᱠᱚ ᱨᱮᱯᱮᱡᱚᱜᱼᱟ᱾ आपको इतना अच्छा बनाएंगे कि आपके पास आने के लिए लोग भाग दौड़ करेंगे। ᱟᱢ ᱛᱩᱞᱩᱡ ᱧᱟᱯᱟᱢᱚᱜ ᱞᱟᱹᱜᱤᱫ ᱠᱚ ᱨᱮᱯᱮᱡᱚᱜᱼᱟ ᱠᱚ᱾ आपसे मिलने के लिए लोग लड़ाई झगड़ा करेंगे। ᱦᱟᱞᱮᱞᱩᱭᱟ᱾ Hallelujah, hallelujah. ᱟᱢ ᱫᱚ ᱦᱚᱭᱛᱳ ᱟᱹᱰᱤ ᱩᱛᱟᱹᱨ ᱦᱚᱲ ᱥᱟᱢᱟᱝ ᱨᱮ ᱟᱢ ᱫᱚ ᱵᱟᱢ ᱧᱮᱞ ᱧᱟᱢᱚᱜᱼᱟ, ᱚᱱᱠᱟᱱ ᱦᱚᱲ ᱠᱟᱱᱟᱢ᱾ हो सकता है भीड़ में आप दिखने वाले व्यक्ति जैसे नहीं है। ᱟᱢᱟᱜ ᱧᱩᱛᱩᱢ ᱫᱚ ᱚᱠᱚᱭ ᱦᱚᱸ ᱵᱟᱠᱚ ᱵᱟᱰᱟᱭᱟ, ᱚᱱᱠᱟᱱ ᱦᱚᱲ ᱠᱟᱱᱟᱢ᱾ शायद आपके नाम को बहुत ही कम लोग जानते हैं, ᱟᱢᱟᱜ ᱧᱩᱛᱩᱢ ᱫᱚ ᱚᱠᱚᱭ ᱦᱚᱸ ᱵᱟᱠᱚ ᱠᱩᱥᱤᱭᱟᱜᱼᱟ ᱯᱟᱥᱮ, ᱚᱱᱠᱟᱱ ᱦᱚᱲ ᱠᱟᱱᱟᱢ᱾ शायद आपके नाम को पसंद नहीं करते हैं, वैसा व्यक्ति भी हो सकते हैं आप। ᱟᱢᱟᱜ ᱧᱩᱛᱩᱢ ᱫᱚ ᱚᱠᱚᱭ ᱦᱚᱸ ᱵᱟᱝ ᱟᱸᱡᱚᱢ ᱥᱟᱱᱟ ᱠᱚᱣᱟ, ᱚᱱᱠᱟᱱ ᱦᱚᱲ ᱠᱟᱱᱟᱢ᱾ और वैसा भी हो सकते हैं कि आपके नाम को कोई सुनने वाला व्यक्ति ᱢᱮᱱᱠᱷᱟᱱ ᱢᱤᱫ ᱫᱤᱱ ᱚᱱᱠᱟᱱᱟᱜ ᱫᱤᱱ ᱠᱚ ᱦᱤᱡᱩᱜᱼᱟ, ᱟᱢᱟᱜ ᱧᱩᱛᱩᱢ ᱜᱮ ᱦᱚᱲ ᱡᱟᱹᱨᱩᱲ ᱠᱚᱣᱟ᱾ लेकिन वैसा दिन आएगा जिस दिन आपका नाम का ही ᱟᱢᱟᱜ ᱧᱩᱛᱩᱢ ᱠᱚ ᱥᱮᱸᱫᱽᱨᱟ ᱵᱟᱲᱟᱭᱟ, ᱟᱢ ᱠᱚ ᱥᱮᱸᱫᱽᱨᱟ ᱵᱟᱲᱟ ᱢᱮᱭᱟ᱾ आपके नाम को ढूंढते फिरेंगे, आपको ᱠᱷᱚᱡᱽ ᱵᱟᱲᱟ ᱢᱮᱭᱟ ᱠᱚ᱾ आपको मांगेंगे लोग। ᱦᱟᱞᱮᱞᱩᱭᱟ᱾ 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 ᱱᱚᱣᱟ ᱜᱮ ᱟᱯᱮ ᱞᱟᱹᱜᱤᱫ ᱤᱧ ᱢᱮᱱᱫᱟ ᱫᱩᱞᱟᱹᱲᱤᱭᱟᱹ᱾ यही आपके लिए बोल रहे हैं। ᱚᱠᱚᱭ ᱛᱮᱦᱮᱧ ᱵᱟᱠᱚ ᱠᱩᱥᱤᱭᱟᱯᱮ ᱠᱟᱱ, ᱥᱚᱢᱟᱡᱽ ᱨᱮ, ᱟᱛᱳ ᱨᱮ, ᱯᱮᱲᱟ ᱨᱮ, ᱜᱩᱥᱴᱤ ᱨᱮ, ᱚᱠᱚᱭ ᱞᱟᱛᱟᱨ ᱫᱟᱵᱟᱣ ᱯᱮ ᱥᱮ ᱚᱠᱚᱭ ᱧᱮᱞ ᱟᱫ ᱯᱮ, ᱩᱱᱠᱩ ᱠᱷᱚᱡᱽ ᱠᱟᱱ, ᱩᱱᱠᱩ ᱦᱚᱲ ᱜᱮ ᱟᱯᱮ ᱴᱷᱮᱱ ᱥᱚᱞᱦᱟ ᱟᱨ ᱜᱚᱲᱚ ᱠᱚ ᱦᱟᱛᱟᱣᱟ᱾ और जितने सारे लोग आज शायद आपको पसंद नहीं करते हैं, समाज के या बाहर के कितने भी लोग हो सकते हैं, लेकिन एक दिन ऐसा आएगा, आपका ही जरूरत होगा उनको और आपसे ही सलाह लेंगे वो लोग। ᱦᱟᱞᱮᱞᱩᱭᱟ᱾ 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 ᱟᱨ ᱛᱤᱱᱟᱹᱜ ᱜᱷᱟᱹᱲᱤᱡ ᱟᱢ ᱴᱷᱮᱱ ᱠᱚ ᱫᱩᱲᱩᱵ ᱠᱚᱜᱼᱟ, ᱛᱤᱱᱟᱹᱜ ᱜᱷᱟᱹᱲᱤᱡ ᱟᱢ ᱥᱟᱶ ᱛᱮᱠᱚ ᱛᱟᱦᱮᱱᱟ, ᱩᱱᱟᱹᱜ ᱜᱷᱟᱹᱲᱤᱡ ᱩᱱᱠᱩ ᱨᱟᱹᱥᱠᱟᱹ ᱠᱚ ᱟᱹᱭᱠᱟᱹᱣᱟ᱾ और जितने समय आपके साथ बिताएंगे, बैठेंगे, उठेंगे, बैठेंगे, उनको उतना ही अच्छा अनुभव होगा। ᱦᱟᱞᱮᱞᱩᱭᱟ᱾ ᱦᱟᱞᱮᱞᱩᱭᱟ᱾ ᱚᱱᱠᱟᱱ ᱦᱚᱲᱮᱢ ᱦᱩᱭᱩᱜᱚᱜᱼᱟ᱾ और वैसा व्यक्ति बनेंगे आप। ᱦᱟᱞᱮᱞᱩᱭᱟ᱾ ᱦᱟᱞᱮᱞᱩᱭᱟ᱾ ᱟᱯᱮ ᱢᱤᱫ ᱫᱤᱱ ᱦᱤᱞᱳᱜ ᱦᱚᱲ ᱠᱚ ᱥᱮᱸᱫᱽᱨᱟ ᱵᱟᱲᱟ ᱢᱮᱭᱟ᱾ हो सकता है आज आप एक गांव के हैं, एक पिछड़े हुए, एक रिमोट गांव के हैं, लेकिन आप ऐसा व्यक्ति बनेंगे जब लोग आपको ढूंढते फिरेंगे। ᱦᱚᱲ ᱟᱢ ᱛᱩᱞᱩᱡ ᱜᱟᱞᱢᱟᱨᱟᱣ ᱠᱟᱛᱮ ᱩᱱᱠᱩᱣᱟᱜ ᱡᱤᱭᱚᱱ ᱵᱟᱧᱪᱟᱜ ᱛᱟᱠᱚᱣᱟ᱾ और लोग आपके साथ बातचीत करके उनका जीवन बच जाएगा। ᱦᱟᱞᱮᱞᱩᱭᱟ᱾ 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 ᱛᱤᱨᱮ ᱟᱢ ᱨᱮ ᱢᱟᱨᱥᱟᱞ ᱦᱤᱡᱩᱜ ᱠᱟᱱᱟ᱾ जब आप में उजियाला होगा। ᱦᱟᱞᱮᱞᱩᱭᱟ᱾ ᱟᱨ ᱚᱱᱟ ᱤᱭᱟᱹᱛᱮ ᱛᱮᱦᱮᱧ ᱠᱷᱚᱱ ᱫᱚ ᱟᱢ ᱫᱚ ᱥᱟᱫᱷᱟᱨᱚᱱ ᱦᱚᱲ ᱫᱚ ᱵᱟᱝ ᱠᱟᱱᱟᱢ᱾ इसलिए आज से आप साधारण व्यक्ति नहीं हैं। ᱟᱢ ᱨᱮᱫᱚ ᱢᱟᱨᱥᱟᱞ ᱦᱮᱡ ᱟᱠᱟᱱᱟ᱾ आप में उजियाला आ चुका है। ᱟᱨ ᱟᱢ ᱫᱚ ᱞᱟᱛᱟᱨ ᱥᱮᱫ ᱫᱚ ᱵᱟᱢ ᱪᱟᱞᱟᱜᱼᱟ᱾ आप नीचे की तरफ नहीं जाएंगे अभी। ᱟᱢ ᱦᱚᱛᱮ ᱛᱮᱫᱚ ᱫᱷᱟᱹᱨᱛᱤ ᱨᱮᱱ ᱢᱟᱱᱣᱟ ᱠᱚ ᱯᱨᱚᱵᱷᱟᱵᱤᱛᱚᱜᱼᱟ᱾ आपके द्वारा पृथ्वी के जितने लोग हैं, सब प्रभावित हो जाएंगे। ᱪᱮᱫᱟᱜ ᱠᱚ ᱯᱨᱚᱵᱷᱟᱵᱤᱛᱚᱜᱼᱟ ᱵᱟᱰᱟᱭ? क्यों प्रभावित होंगे, पता है? ᱦᱟᱞᱮᱞᱩᱭᱟ᱾ ᱟᱢ ᱫᱚ ᱢᱤᱫᱴᱮᱱ ᱜᱚᱜᱚ ᱦᱚᱲ ᱠᱟᱱᱟ ᱥᱮ ᱢᱤᱫᱴᱮᱱ ᱵᱟᱵᱟ ᱦᱚᱲ ᱠᱟᱱᱟ ᱥᱮ ᱡᱟᱦᱟᱸ ᱞᱮᱠᱟᱱᱤᱡ ᱠᱟᱱᱟᱢ ᱥᱮ ᱫᱚ ᱢᱤᱫᱴᱮᱱ ᱢᱮᱫ ᱫᱚ ᱚᱱᱠᱟ ᱜᱮᱢ ᱧᱮᱧᱮᱞᱟ, ᱴᱮᱲᱟ ᱵᱮᱸᱠᱟ, ᱟᱹᱰᱤ ᱢᱚᱡᱽ ᱫᱚ ᱵᱟᱢ ᱧᱮᱞᱚᱜᱼᱟ, ᱦᱩᱭ ᱫᱟᱲᱮᱭᱟᱜᱼᱟ᱾ हो सकता है आप एक मेल है या फीमेल है, या आपका आँख देखने में थोड़ा टेढ़ा है, बेड़ा है, कोई भी हो सकते हैं आप।